ᱪᱮᱫ ᱞᱟᱹᱭ ᱥᱟᱱᱟᱭᱮᱫ ᱢᱮᱭᱟ? ᱪᱮᱫ ᱞᱟᱹᱭ ᱥᱟᱱᱟᱭᱮᱫ ᱞᱤᱧᱟ? ᱦᱮᱸ? ᱚᱱ ᱜᱮᱭᱟ ᱛᱚ ᱱᱚᱣᱟ? ᱦᱮᱸ, ᱚᱱ ᱜᱮ, ᱚᱱ ᱜᱮ᱾ ᱠᱷᱮᱞᱳ ᱪᱮ, ᱠᱷᱮᱞᱳ᱾ ᱟᱪᱪᱷᱟ, ᱱᱩᱭ ᱵᱩᱰᱷᱤ ᱫᱚᱵᱤᱱ ᱚᱠᱟ ᱛᱮᱵᱤᱱ ᱤᱫᱤᱭᱮ ᱠᱟᱱᱟ? ᱱᱩᱭ ᱫᱚ ᱵᱷᱚᱛᱟ, ᱵᱷᱚᱛᱟ ᱟᱹᱜᱩ᱾ ᱵᱷᱚᱛᱟ ᱟᱹᱜᱩ ᱵᱟᱹᱵᱩ ᱵᱤᱱ ᱤᱫᱤᱭᱮ ᱠᱟᱱᱟ, ᱦᱮᱸ᱾ ᱵᱟᱭ ᱛᱟᱲᱟᱢ ᱫᱟᱲᱮᱭᱟᱜ ᱠᱟᱱᱟ, ᱜᱚᱲᱚ ᱧᱚᱜ ᱟᱭ ᱠᱟᱱᱟ᱾ ᱟᱹᱞᱤᱧ ᱟᱨ ᱱᱩᱭ ᱠᱩᱲᱤ ᱜᱤᱫᱽᱨᱟᱹ ᱫᱚ? ᱱᱩᱭ ᱫᱚ ᱦᱟᱸᱜ ᱟᱹᱞᱤᱧ ᱴᱷᱮᱱᱮ ᱡᱟᱶᱟᱭᱟ᱾ ᱦᱳᱭ, ᱡᱟᱶᱟᱭ ᱵᱟᱹᱵᱩ᱾ ᱪᱮᱫ ᱠᱷᱟᱹᱛᱤᱨ ᱱᱟ? ᱫᱟᱭᱟ ᱜᱮᱭᱟ ᱠᱤᱱ ᱥᱮ, ᱟᱹᱠᱤᱱ ᱵᱟᱹᱠᱤᱱ ᱡᱟᱶᱟᱭ ᱫᱟᱲᱮᱭᱟᱜᱼᱟ, ᱟᱫᱚ ᱟᱹᱞᱤᱧ ᱞᱤᱧ ᱫᱚᱦᱚᱭᱟ᱾ ᱟᱫᱚ ᱮ ᱵᱟᱹᱵᱩ᱾ ᱵᱷᱟᱹᱜᱤ ᱞᱤᱧ ᱤᱱᱠᱚᱢ᱾ ᱮ ᱵᱟᱹᱵᱩ᱾ ᱵᱟᱱᱟ ᱦᱚᱲ ᱛᱮᱵᱤᱱ ᱫᱚᱦᱚᱭᱟ᱾ ᱡᱚᱛᱚ ᱜᱮ ᱱᱟᱯᱟᱭ ᱪᱚᱨᱚᱠ ᱜᱤᱧ ᱧᱮᱞᱮᱫ ᱯᱮᱭᱟ᱾ ᱦᱚᱯᱚᱱ ᱨᱮᱱ ᱡᱟᱶᱟᱭ ᱜᱮ ᱫᱚᱦᱚᱭ ᱯᱮ ᱥᱮ᱾ ᱟᱢ ᱵᱩᱰᱷᱤ ᱜᱮ ᱧᱮᱞᱟ ᱛᱟᱦᱮᱸᱫ ᱥᱮ ᱵᱟᱝ ᱠᱚᱲᱟ ᱫᱚ? ᱦᱚᱸ᱾ ᱛᱟᱦᱞᱮ ᱟᱢ ᱚᱠᱟ ᱨᱮᱠᱤᱱ ᱧᱟᱢ ᱠᱮᱫ ᱢᱮᱭᱟ? ᱵᱩᱡᱷᱟᱹᱣ ᱫᱟᱫᱟ ᱵᱷᱟᱹᱭ᱾ ᱤᱧ ᱫᱚ᱾ ᱧᱮᱞᱮᱫ ᱠᱤᱱᱟ ᱯᱮ ᱱᱮᱛᱟᱨ ᱠᱟᱱ ᱡᱩᱜᱽ ᱨᱮ ᱱᱩᱜᱼᱩ ᱱᱩᱠᱩ ᱠᱮᱢᱮᱨᱟᱢᱮᱱ ᱯᱷᱳᱠᱟᱥ ᱠᱚᱨᱚ᱾ ᱦᱮᱸ᱾ ᱱᱩᱠᱩ ᱫᱚ ᱱᱤᱛ ᱫᱚ ᱱᱮᱛᱟᱨ ᱠᱟᱜ ᱰᱮᱴ ᱨᱮᱫᱚ, ᱦᱮᱸ, ᱱᱩᱠᱩ ᱫᱚ ᱵᱮᱥᱟᱜ ᱫᱚ ᱵᱟᱠᱚ ᱠᱟᱹᱢᱤᱭᱟ, ᱠᱷᱟᱹᱞᱤ, ᱟᱪᱪᱷᱟ, ᱵᱟᱹᱲᱤᱡᱟᱜ ᱠᱚ ᱠᱟᱹᱢᱤᱭᱟ᱾ ᱦᱮᱸ᱾ ᱡᱟᱦᱟᱸ ᱨᱮ ᱦᱚᱲᱮ ᱮᱠᱥᱤᱰᱮᱱᱴ, ᱠᱤ, ᱟᱪᱪᱷᱟ, ᱡᱟᱦᱟᱸᱭ ᱦᱟᱲᱟᱢ ᱵᱩᱲᱦᱤ ᱚᱠᱟᱨᱮ, ᱦᱮᱸ, ᱦᱟᱹᱛᱤ ᱚᱲᱟᱜ ᱨᱟᱹᱯᱩᱫ ᱠᱚ, ᱦᱮᱸ, ᱮᱢᱟᱱ ᱛᱮ ᱢᱟᱲᱟᱝ ᱱᱩᱠᱩ ᱫᱚ ᱯᱷᱳᱴᱳ ᱠᱚ ᱫᱚᱨᱠᱟᱨ ᱛᱟᱠᱚ, ᱦᱮᱸ, ᱢᱟᱲᱟᱝ ᱯᱤᱠᱪᱟᱨ ᱠᱚ ᱫᱚᱨᱠᱟᱨ ᱛᱟᱠᱚ᱾ ᱛᱟᱭᱚᱢ ᱛᱮ ᱦᱚᱲ ᱫᱚ, ᱢᱟᱱᱮ, ᱥᱚᱦᱚᱡᱳᱜᱤ ᱠᱚᱣᱟ ᱠᱚ ᱠᱤᱝᱵᱟ ᱵᱟᱝ, ᱟᱠᱚᱣᱟᱜ ᱫᱚ ᱵᱷᱤᱰᱤᱭᱳ ᱛᱟᱠᱚ ᱫᱚᱨᱠᱟᱨ ᱦᱳᱭ, ᱢᱟᱲᱟᱝ᱾ ᱵᱷᱤᱰᱤᱭᱳ ᱫᱚ᱾ ᱤᱧ ᱫᱚ ᱤᱫᱤᱧ ᱢᱮᱜᱮ᱾ ᱵᱟᱝᱟ, ᱱᱚᱝᱠᱟ ᱜᱤᱧ ᱤᱫᱤ ᱜᱚᱫᱟ᱾ ᱤᱧ ᱫᱚ ᱚᱱᱟ ᱯᱷᱟᱨᱟᱠ ᱥᱮ ᱪᱚᱞᱚ, ᱠᱷᱟᱹᱞᱤ ᱛᱮᱦᱮᱧ ᱮᱢ ᱞᱟᱹᱭ ᱜᱚᱫ ᱠᱮᱫ, ᱛᱮᱦᱮᱧ ᱤᱫᱤ ᱜᱚᱫ ᱢᱮ᱾ ᱟᱞᱮ ᱚᱲᱟᱜ ᱫᱚ ᱪᱮᱞᱮ ᱤᱭᱟᱹ, ᱰᱟᱹᱝᱨᱤ ᱜᱚᱲᱟ ᱛᱮ ᱵᱟᱝᱟ, ᱤᱫᱤᱧ ᱢᱮᱜᱮ, ᱪᱮᱫᱟᱜ? ᱚᱱᱠᱟ ᱟᱞᱚᱢ ᱜᱤᱱᱴᱤᱜᱼᱟ ᱵᱟᱲᱟ᱾ ᱦᱟᱱᱮ ᱦᱤᱞᱳᱜ ᱫᱚᱧ ᱧᱮᱞ ᱠᱟᱜ ᱢᱮ, ᱚᱱᱟ ᱤᱭᱟᱹ ᱮᱸᱫᱮ ᱨᱮ ᱚᱠᱟ ᱞᱮᱠᱟᱢ ᱮᱱᱮᱡ ᱮᱫ ᱛᱟᱦᱮᱱᱟ, ᱠᱷᱟᱹᱞᱤ ᱠᱟᱵᱟᱜ ᱠᱟᱵᱟᱜ ᱮᱢ ᱨᱩᱯ ᱡᱚᱝ ᱠᱟᱱᱟ᱾ ᱩᱱᱤ ᱪᱮᱴᱟᱜ ᱜᱚᱫᱤᱧᱟᱢ᱾ ᱩᱱᱤ ᱠᱚᱲᱟ ᱜᱮ ᱤᱫᱤ ᱵᱟᱢ ᱢᱮᱛᱟ ᱫᱮᱭᱟ, ᱦᱮᱸ? ᱧᱮᱞ ᱠᱟᱹᱫᱤᱧ ᱛᱟᱦᱮᱸᱫ᱾ ᱧᱮᱞ ᱠᱟᱹᱫᱤᱧ, ᱵᱟᱹᱧ ᱧᱮᱞ ᱠᱟᱜ ᱢᱮᱭᱟ ᱵᱟᱝ? ᱚᱱᱠᱟ ᱦᱚᱦᱚᱭ ᱠᱟᱱᱟ, ᱦᱚᱦᱚ ᱵᱟᱝ᱾ ᱦᱟᱱᱟ ᱱᱟ ᱟᱞᱚᱢ ᱫᱳᱥᱤᱧᱟ᱾ ᱦᱟᱱᱟ ᱱᱟ ᱵᱟᱹᱧ ᱫᱳᱥ ᱢᱮ᱾ ᱠᱮᱢᱮᱨᱟᱢᱮᱱ, ᱠᱮᱢᱮᱨᱟᱢᱮᱱ, ᱥᱮᱴᱮᱨ, ᱫᱮᱞᱟ, ᱥᱮᱴᱮᱨ, ᱫᱮᱞᱟ᱾ ᱥᱮᱴᱮᱨ ᱞᱟᱹᱜᱤᱫ ᱯᱮ᱾ ᱦᱚᱸ᱾ ᱟᱪᱪᱷᱟ, ᱜᱚᱝᱠᱮ, ᱡᱚᱦᱟᱨ ᱜᱮ᱾ ᱡᱚᱦᱟᱨ ᱜᱮ᱾ ᱟᱹᱵᱤᱱ ᱫᱚ ᱚᱠᱟ, ᱟᱹᱵᱤᱱ ᱱᱚᱰᱮ ᱛᱤᱱᱟᱹᱜ ᱴᱮᱱᱥᱚᱱ ᱨᱮ ᱢᱮᱱᱟᱜ ᱞᱤᱧᱟ, ᱟᱹᱵᱤᱱ ᱫᱚ ᱚᱠᱟ ᱛᱮᱵᱤᱱ? ᱡᱚᱦᱟᱨ ᱜᱮ᱾ ᱤᱧ ᱦᱚᱸ ᱢᱩᱪᱟᱹᱫ ᱨᱮ ᱡᱚᱦᱟᱨ ᱜᱮ᱾ ᱡᱚᱦᱟᱨ ᱜᱮ᱾ ᱠᱮᱢᱮᱨᱟᱢᱮᱱ ᱯᱷᱳᱠᱟᱥ ᱠᱟᱨᱚ, ᱦᱚᱸ᱾ ᱠᱮᱢᱮᱨᱟᱢᱮᱱ ᱯᱷᱳᱠᱟᱥ ᱠᱟᱨᱚ᱾ ᱯᱷᱳᱠᱟᱥ᱾ ᱟᱪᱪᱷᱟ ᱜᱚᱝᱠᱮ, ᱟᱹᱵᱤᱱ ᱱᱚᱰᱮ ᱡᱟᱦᱟᱸ ᱞᱤᱧ ᱧᱮᱞᱮᱫᱼᱟ, ᱟᱹᱵᱤᱱ ᱦᱟᱸᱜ ᱵᱤᱱ ᱞᱚᱵᱷᱚᱨ ᱠᱟᱱᱟ, ᱥᱟᱹᱨᱤ ᱥᱮ ᱵᱟᱝ? ᱭᱟ, ᱭᱟ, ᱦᱳᱭ, ᱞᱚᱵᱷᱚᱨ ᱠᱟᱱᱟ᱾ ᱟᱪᱪᱷᱟ, ᱯᱩᱭᱞᱩ ᱟᱹᱵᱤᱱ ᱛᱤᱥ ᱵᱤᱱ ᱧᱮᱯᱮᱞ ᱞᱮᱱᱟ? ᱞᱟᱹᱭ ᱧᱚᱜ ᱵᱤᱱ ᱥᱮ, ᱯᱩᱭᱞᱩ ᱧᱮᱯᱮᱞ᱾ ᱟᱹᱰᱤ ᱴᱷᱟᱭ ᱴᱷᱟᱭ ᱞᱟᱜᱟᱣ ᱵᱤᱱᱟ᱾ ᱟᱪᱪᱷᱟ, I love you ᱟᱹᱵᱤᱱ ᱯᱮᱲᱟ ᱵᱩᱰᱷᱤ ᱛᱤᱥ ᱵᱤᱱ ᱢᱮᱛᱟᱫᱮ ᱛᱟᱦᱮᱸᱫ? ᱟᱹᱞᱤᱧ ᱢᱟ ᱵᱟᱹᱞᱤᱧ ᱩᱭᱦᱟᱹᱨᱮᱜᱼᱟ᱾ ᱵᱟᱹᱠᱤᱱ ᱩᱭᱦᱟᱹᱨᱮᱜᱼᱟ᱾ ᱟᱹᱵᱤᱱ ᱛᱤᱥ ᱵᱤᱱ ᱢᱮᱛᱟᱫᱮ ᱛᱟᱦᱮᱸᱫ? ᱦᱟᱯᱮ, ᱪᱮᱫ ᱢᱚᱪᱟ ᱨᱮᱢ ᱵᱷᱤᱲᱟᱹᱣ ᱥᱮ ᱪᱮᱫ? ᱮᱭ, ᱪᱟᱯᱟᱫ ᱜᱤᱰᱤ ᱠᱟᱹᱢᱤᱧ ᱚᱱᱟ ᱠᱚᱨᱮ ᱠᱟᱱᱟ᱾ ᱵᱟᱝᱟ, ᱵᱷᱤᱲᱟᱹᱣ ᱫᱚ ᱵᱟᱝᱟ, ᱢᱟᱱᱮ ᱵᱟᱝ ᱟᱸᱡᱚᱢᱚᱜᱼᱟ ᱥᱮ ᱱᱩᱭ ᱫᱚ ᱪᱮᱫ ᱮ ᱞᱟᱹᱭᱟᱢ ᱱᱟ? ᱟᱞᱮ ᱛᱤᱱᱟᱹᱜ ᱠᱚᱲᱟ ᱞᱟᱹᱭ ᱠᱟᱜ ᱠᱚᱣᱟ, ᱤᱧ ᱵᱟᱨᱮ ᱛᱮ, ᱟᱨ ᱱᱩᱭ ᱞᱟᱹᱭᱟᱢ ᱛᱤᱥᱚᱜ ᱤᱧᱟᱹᱜ ᱩᱭᱦᱟᱹᱨ ᱟᱠᱟᱫ ᱚᱱᱟ, ᱛᱤᱥᱚᱜ I love you ᱢᱮᱛᱟᱫᱤᱧ ᱛᱟᱦᱮᱸᱫ᱾ ᱟᱪᱪᱷᱟ, ᱟᱪᱪᱷᱟ, ᱢᱮᱱᱫᱚ ᱟᱹᱵᱤᱱ ᱫᱚ ᱱᱚᱣᱟ ᱫᱚ ᱟᱹᱞᱤᱧ ᱱᱚᱰᱮ ᱛᱤᱱᱟᱹᱜ ᱴᱮᱱᱥᱚᱱ ᱨᱮ ᱢᱮᱱᱟᱜ ᱞᱤᱧᱟ, ᱟᱹᱞᱤᱧ ᱱᱚᱰᱮ ᱵᱨᱮᱠᱚᱯ ᱥᱤᱪᱩᱭᱮᱥᱚᱱ᱾ ᱵᱨᱮᱠᱚᱯ ᱥᱤᱪᱩᱭᱮᱥᱚᱱ ᱥᱮᱴᱮᱨ ᱠᱟᱱᱟ, ᱟᱹᱵᱤᱱ ᱦᱮᱡ ᱠᱟᱛᱮ ᱱᱚᱰᱮ ᱵᱩᱡᱷᱟᱹᱣ ᱠᱮᱫᱟ᱾ ᱟᱪᱪᱷᱟ, ᱱᱚᱣᱟ ᱫᱚ ᱯᱩᱭᱞᱩ ᱵᱨᱮᱠᱚᱯ ᱥᱮ ᱫᱚᱥᱟᱨ ᱵᱨᱮᱠᱚᱯ ᱠᱟᱱᱟ? ᱞᱟᱹᱭ ᱵᱤᱱ᱾ ᱪᱟᱯᱟᱫ ᱜᱤᱰᱤ ᱛᱟᱹᱵᱤᱱᱟᱹᱧ ᱱᱟᱦᱟᱜ, ᱟᱞᱚᱵᱤᱱ ᱚᱱᱠᱟ ᱵᱟᱲᱟᱭ ᱢᱟ᱾ ᱱᱚᱰᱮ ᱠᱮᱢᱮᱨᱟᱢᱮᱱ ᱯᱷᱳᱠᱟᱥ ᱠᱟᱨᱚ, ᱱᱚᱛᱮ ᱯᱷᱳᱠᱟᱥ ᱠᱟᱨᱚ, ᱯᱷᱳᱠᱟᱥ ᱠᱟᱨᱚ᱾ ᱟᱪᱪᱷᱟ, ᱱᱚᱣᱟ ᱫᱚ ᱯᱩᱭᱞᱩ ᱵᱨᱮᱠᱚᱯ ᱥᱮ ᱫᱚᱥᱟᱨ ᱵᱨᱮᱠᱚᱯ ᱠᱟᱱᱟ? ᱱᱚᱣᱟ ᱢᱟᱲᱟᱝ ᱨᱮ ᱯᱩᱱ ᱫᱷᱟᱣ ᱦᱩᱭ ᱞᱮᱱᱟ, ᱱᱚᱣᱟ ᱢᱮᱥᱟ ᱛᱮ ᱢᱚᱬᱮ ᱫᱷᱟᱣ ᱦᱩᱭ ᱮᱱᱟ᱾ ᱮ ᱵᱟᱵᱟ, ᱢᱚᱬᱮ ᱫᱷᱟᱣ ᱠᱮᱢᱮᱨᱟ ᱯᱷᱳᱠᱟᱥ ᱠᱚᱨᱚ, ᱯᱷᱳᱠᱟᱥ ᱠᱚᱨᱚ ᱠᱮᱢᱮᱨᱟ᱾ ᱢᱚᱬᱮ ᱫᱷᱟᱣ ᱤᱧ ᱵᱷᱟᱹᱵᱤᱭᱮᱫ ᱛᱟᱦᱮᱸᱜᱼᱟ, ᱛᱤ ᱯᱟᱣᱟᱨ ᱪᱷᱳᱴᱳ ᱥᱟᱯ ᱨᱮ ᱵᱮᱥᱤ ᱵᱤᱥ᱾ ᱦᱳᱭ, ᱦᱳᱭ᱾ ᱦᱮᱸ? ᱦᱳᱭ, ᱦᱳᱭ᱾ ᱱᱟᱛᱮ ᱞᱟᱝ ᱪᱟᱞᱟᱜ᱾ ᱟᱪᱪᱷᱟ, ᱢᱚᱬᱮ ᱫᱷᱟᱣ ᱵᱨᱮᱠᱚᱯ ᱯᱚᱨᱮ ᱚᱠᱟ ᱞᱮᱠᱟ ᱢᱚᱬᱮ ᱫᱷᱟᱣ ᱵᱨᱮᱠᱚᱯ ᱫᱚ ᱩᱱᱤ ᱫᱚ ᱮᱴᱟᱜ ᱦᱚᱲᱟᱜ ᱥᱟᱞᱟᱜ ᱫᱚ ᱵᱟᱭ, ᱟᱹᱞᱤᱧᱟᱜ ᱜᱮ᱾ ᱠᱟᱛᱷᱟ ᱢᱟᱱᱮ ᱵᱟᱝ ᱯᱚᱴᱟᱜ ᱠᱟᱱ ᱛᱟᱭᱟ, ᱟᱪᱪᱷᱟ, ᱟᱪᱪᱷᱟ᱾ ᱵᱟᱝ ᱧᱟᱯᱟᱢ ᱠᱟᱱᱟ᱾ ᱦᱳᱭ, ᱟᱹᱞᱤᱧ ᱜᱮ ᱢᱚᱬᱮ ᱫᱷᱟᱣ ᱫᱚᱞᱤᱧ ᱵᱨᱮᱠᱚᱯ᱾ ᱤᱧᱤᱧ ᱵᱷᱟᱹᱵᱤᱭᱮᱫᱼᱟ, ᱤᱧᱟᱹᱜ ᱯᱷᱮᱥ ᱱᱟᱥᱮᱱᱟᱜ ᱫᱮᱠᱷᱟᱣ ᱢᱮ᱾ ᱦᱳᱭ, ᱦᱳᱭ᱾ ᱟᱪᱪᱷᱟ, ᱦᱮᱸ, ᱴᱷᱤᱠ ᱜᱮᱭᱟ᱾ ᱱᱚᱣᱟ ᱫᱚ ᱢᱚᱬᱮ ᱫᱷᱟᱣ ᱵᱨᱮᱠᱚᱯ ᱠᱟᱱᱟ᱾ ᱢᱚᱬᱮ ᱫᱷᱟᱣ ᱯᱚᱨᱮ ᱟᱨᱦᱚᱸ ᱛᱮᱦᱮᱧ ᱟᱨᱦᱚᱸ ᱫᱚᱦᱲᱟ ᱞᱤᱧ ᱵᱨᱮᱠᱚᱯᱚᱜ᱾ ᱟᱪᱪᱷᱟ, ᱵᱟᱯᱞᱟ ᱨᱮᱱᱟᱜ ᱯᱞᱟᱱ ᱪᱮᱫ ᱢᱮᱱᱟᱜᱼᱟ? ᱵᱟᱯᱞᱟ ᱨᱮᱱᱟᱜ ᱯᱞᱟᱱ ᱱᱚᱰᱮ ᱫᱚ ᱢᱟᱱᱮ ᱥᱚᱸᱰᱟ ᱵᱟᱝ ᱥᱟᱦᱚᱵ ᱠᱟᱱ ᱛᱟᱹᱞᱤᱧᱟ, ᱵᱟᱯᱞᱟ ᱤᱫᱤ ᱠᱟᱛᱮ ᱟᱹᱞᱤᱧ ᱪᱮᱫ ᱞᱤᱧ ᱪᱤᱠᱟᱹᱭᱟ ᱚᱸᱰᱮ ᱵᱟᱯᱞᱟ ᱤᱫᱤ ᱠᱟᱛᱮ? ᱟᱪᱪᱷᱟ, ᱠᱮᱢᱮᱨᱟᱢᱮᱱ ᱯᱷᱳᱠᱟᱥ ᱠᱚᱨᱚ᱾ ᱟᱪᱪᱷᱟ, ᱟᱹᱵᱤᱱ ᱫᱚ ᱯᱮᱲᱟ ᱵᱩᱰᱷᱤ ᱵᱟᱝ ᱡᱟᱶᱟᱭᱚᱜ ᱥᱟᱱᱟᱭᱮᱫ ᱵᱤᱱᱟ? ᱟᱹᱞᱤᱧ ᱫᱚ ᱡᱟᱶᱟᱭᱚᱜ ᱥᱟᱱᱟᱭᱮᱫ ᱞᱤᱧ ᱜᱮᱭᱟ, ᱱᱩᱭ ᱜᱮ ᱵᱟᱭ ᱤᱫᱤᱭᱮᱫ ᱞᱤᱧᱟ᱾ ᱟᱪᱪᱷᱟ, ᱟᱹᱵᱤᱱ ᱵᱤᱱ ᱤᱫᱤᱭᱮᱭᱟ ᱥᱮ ᱵᱟᱝᱟ, ᱞᱟᱹᱭ ᱩᱛᱟᱹᱨ ᱵᱤᱱ ᱥᱮ᱾ ᱟᱹᱞᱤᱧ ᱪᱮᱫ ᱞᱮᱠᱟ ᱞᱤᱧ ᱤᱫᱤᱭᱮᱭᱟ ᱟᱹᱞᱤᱧ? ᱜᱚᱢᱠᱮ, ᱚᱠᱟᱨᱮᱧ ᱠᱮᱢᱮᱨᱟᱭᱟ? ᱤᱥ, ᱠᱮᱢᱮᱨᱟᱢᱮᱱ ᱯᱷᱳᱠᱟᱥ ᱠᱚᱨᱚ ᱱᱟᱛᱮ ᱢᱟᱭᱤᱠ ᱥᱮᱱ᱾ ᱚ, ᱢᱟᱭᱤᱠ ᱥᱮᱱ ᱯᱷᱳᱠᱟᱥ ᱢᱮ᱾ ᱟᱸᱡᱚᱢ ᱵᱤᱱ, ᱤᱧ ᱞᱟᱹᱭᱟ, ᱟᱸᱡᱚᱢ ᱵᱤᱱ, ᱪᱮᱫ ᱞᱮᱠᱟ ᱞᱤᱧ ᱤᱫᱤᱭᱮᱭᱟ? ᱟᱡ ᱮᱸᱫᱮ ᱨᱮ ᱮᱴᱟᱜ ᱠᱚᱲᱟ ᱥᱟᱞᱟᱜ ᱮ, ᱭᱟ, ᱢᱟᱭᱤᱠ ᱫᱚ ᱤᱧ ᱥᱮᱱ ᱟᱹᱜᱩᱭ ᱢᱮ᱾ ᱤᱥ, ᱤᱧ ᱥᱮᱱ ᱩᱱᱤ ᱮᱸᱫᱮ ᱨᱮ ᱮᱴᱟᱜ ᱠᱚᱲᱟ ᱥᱟᱞᱟᱜ ᱨᱚᱯᱚᱲ ᱠᱟᱱᱟ᱾ ᱟᱪᱪᱷᱟ, ᱮᱸᱫᱮ ᱨᱮ ᱮᱴᱟᱜ ᱠᱚᱲᱟ ᱥᱟᱞᱟᱜ ᱮ ᱨᱚᱯᱚᱲ ᱮᱱᱮᱡ ᱮ ᱥᱟᱵ ᱟᱠᱟᱫᱟ, ᱠᱟᱵᱟᱜ ᱠᱟᱵᱟᱜ ᱞᱩ ᱠᱟᱜ᱾ ᱤᱧ ᱚᱠᱟ ᱞᱮᱠᱟᱛᱤᱧ ᱤᱫᱤᱭᱟ? ᱠᱮᱢᱮᱨᱟᱢᱮᱱ, ᱠᱮᱢᱮᱨᱟᱢᱮᱱ, ᱥᱟᱺᱜᱤᱧ ᱠᱷᱚᱱ ᱯᱷᱳᱠᱟᱥ, ᱴᱷᱤᱠᱟᱹ ᱠᱮᱜ ᱟᱹᱧ᱾ ᱱᱚᱜᱼᱚᱭ ᱯᱮ ᱧᱮᱞ ᱫᱟᱲᱮᱭᱟᱜ ᱠᱟᱱᱟ, ᱱᱚᱜᱼᱚᱭ ᱯᱮ ᱧᱮᱞ ᱫᱟᱲᱮᱭᱟᱜ ᱠᱟᱱᱟ, ᱮᱸᱫᱮ ᱦᱤᱞᱳᱜ ᱮᱴᱟᱜ ᱠᱚᱲᱟ ᱥᱟᱞᱟᱜ ᱮ ᱥᱟᱵ ᱮᱱ ᱠᱷᱟᱹᱛᱤᱨ ᱛᱮᱦᱮᱧ ᱵᱨᱮᱠᱚᱯ ᱦᱩᱭᱩᱜ ᱠᱟᱱᱟ᱾ ᱢᱮᱱᱫᱚ ᱮᱸᱫᱮ ᱥᱟᱡᱟᱣᱮᱱᱟᱭ ᱱᱩᱠᱤᱱᱟᱜ ᱵᱨᱮᱠᱚᱯ ᱨᱤᱱᱤᱡ ᱵᱟᱹᱭᱨᱤ, ᱵᱟᱹᱭᱨᱤ, ᱵᱟᱹᱭᱨᱤ᱾ ᱭᱟ, ᱪᱮᱫᱟᱜ ᱮᱢ ᱫᱟᱹᱲ ᱟᱹᱪᱩᱨᱚᱜ ᱠᱟᱱᱟ? ᱮ ᱜᱚᱢᱠᱮ, ᱟᱫᱚ ᱚᱱᱟ ᱤᱠᱳᱜ ᱠᱟᱱᱟ ᱥᱮ, ᱚᱱᱟ ᱤᱠᱳ ᱜᱤᱧ ᱯᱟᱸᱡᱟ ᱟᱹᱪᱩᱨᱮᱜᱼᱟ, ᱚᱠᱟ ᱥᱮᱱ ᱠᱷᱚᱱ ᱦᱤᱡᱩᱜ ᱠᱟᱱᱟ᱾ ᱱᱚᱰᱮ ᱠᱷᱚᱱ ᱵᱮᱱ ᱩᱴᱷᱟᱹᱜᱼᱟ ᱥᱮ ᱤᱧ ᱱᱚᱰᱮ ᱫᱟᱞ ᱟᱛᱮ ᱤᱧ ᱢᱟᱱᱮ ᱵᱤᱫᱟᱹᱭ ᱵᱮᱱᱟ᱾ ᱫᱟᱞ, ᱫᱟᱞ ᱞᱤᱧᱟᱢ? ᱫᱟᱞ ᱟᱡ ᱟᱨᱦᱚᱸ ᱥᱟᱦᱮᱵ ᱢᱮ ᱠᱮᱢᱮᱨᱟ᱾ ᱴᱷᱟᱭ ᱴᱷᱟᱭ ᱪᱮᱛᱟᱱ ᱢᱮ᱾ ᱩᱴᱷᱟᱹᱣ ᱢᱮ ᱱᱚᱰᱮ᱾ ᱠᱟᱹᱢᱤ ᱫᱷᱟᱱᱫᱟ ᱢᱟ ᱵᱟᱹᱱᱩᱜ ᱟᱹᱱᱤᱡ, ᱠᱮᱢᱮᱨᱟ ᱯᱷᱳᱠᱟᱥ ᱠᱟᱨᱚ ᱫᱚ ᱵᱟᱝᱟ, ᱵᱚᱱᱫ ᱠᱟᱨᱚ, ᱵᱚᱱᱫ ᱠᱟᱨᱚ᱾ ᱠᱮᱢᱮᱨᱟ ᱵᱚᱱᱫ ᱠᱟᱨᱚ᱾ ᱟᱹᱵᱤᱱ ᱫᱚ ᱥᱤᱪᱩᱭᱮᱥᱚᱱ ᱠᱷᱟᱨᱟᱯ ᱜᱮᱭᱟ᱾ ᱨᱟᱹᱯᱩᱫ ᱟᱹᱠᱤᱱ, ᱨᱟᱹᱯᱩᱫ ᱟᱹᱠᱤᱱ, ᱨᱟᱹᱯᱩᱫ ᱟᱹᱠᱤᱱ᱾ ᱟᱹᱵᱤᱱ ᱫᱚ ᱚᱠᱟᱨᱮ ᱢᱟᱱᱮ ᱦᱚᱲ ᱠᱚ ᱛᱟᱯᱟᱢ ᱠᱟᱱᱟ, ᱢᱟᱱᱮ ᱱᱮᱛᱟ ᱠᱚ ᱚᱠᱟᱨᱮ ᱥᱚᱸᱰᱟ ᱵᱟᱝ ᱥᱟᱦᱚᱵ ᱠᱟᱱ ᱛᱟᱠᱚᱣᱟ, ᱚᱸᱰᱮ ᱪᱟᱞᱟᱜ᱾ ᱟᱹᱵᱤᱱ ᱱᱚᱰᱮ ᱚᱠᱟ ᱨᱮᱠᱚ ᱫᱩᱞᱟᱹᱲᱮᱜᱼᱟ, ᱚᱸᱰᱮ ᱵᱤᱱ ᱦᱮᱡ ᱟᱠᱟᱱᱟ ᱯᱷᱳᱠᱟᱥ ᱠᱟᱛᱮ᱾ ᱟᱪᱪᱷᱟ, ᱠᱮᱢᱮᱨᱟ᱾ ᱞᱟᱡᱟᱣ ᱢᱮᱱᱟᱜ ᱛᱟᱵᱤᱱᱟ? ᱪᱚᱞᱚ, ᱵᱚᱱᱫ ᱠᱮᱫ᱾ ᱟᱹᱰᱤ ᱵᱟᱨᱟᱫ ᱨᱚᱦᱮᱫ ᱠᱮᱫ ᱞᱟᱝ᱾ ᱟᱹᱰᱤ ᱡᱳᱨᱮ ᱨᱚᱦᱮᱫ ᱠᱮᱫ ᱞᱟᱝ᱾ ᱱᱩᱭ ᱫᱚ ᱵᱟᱭ ᱵᱟᱲᱟᱭ ᱜᱚᱫ ᱠᱟᱜᱼᱟᱭ, ᱟᱞᱮ ᱨᱤᱯᱳᱨᱴᱟᱨ, ᱟᱞᱮ ᱫᱚ ᱱᱚᱣᱟ ᱪᱚᱛᱩᱨᱛᱷᱚ ᱥᱛᱚᱢᱵᱷᱚ ᱠᱟᱱᱟᱞᱮ᱾ ᱵᱩᱡᱷᱟᱹᱣ? ᱟᱞᱮ ᱫᱚ ᱵᱟᱯᱮ ᱪᱤᱠᱟᱹ ᱫᱟᱲᱮᱭᱟᱞᱮᱭᱟ, ᱵᱩᱡᱷᱟᱹᱣ? ᱮᱠᱞᱟ ᱨᱮ ᱠᱩᱲᱤ ᱧᱟᱢ ᱠᱟᱱ ᱛᱮ᱾ ᱟᱫᱚ ᱴᱷᱤᱠ ᱜᱮᱭᱟ, ᱱᱚᱣᱟ ᱞᱤᱧ ᱵᱷᱟᱭᱨᱟᱞᱮᱫ ᱛᱟᱢᱟ᱾ ᱦᱳᱭ᱾ ᱢᱟ ᱵᱷᱟᱭᱨᱟᱞ ᱛᱮ, ᱵᱷᱟᱭᱨᱟᱞ ᱛᱮ ᱢᱤᱫ ᱫᱚ ᱠᱩᱫᱟᱹᱣ ᱟᱛᱮ ᱵᱟᱹᱧ ᱢᱟᱜ ᱟᱵᱮᱱᱟ, ᱟᱸᱡᱚᱢ? ᱢᱟᱜ ᱠᱩᱴᱤ ᱠᱩᱴᱤ ᱵᱮᱱ ᱡᱚᱢᱟ, ᱠᱟᱭᱨᱟ ᱫᱟᱨᱮ ᱞᱮᱠᱟᱧ ᱦᱮᱸᱫᱮ ᱵᱮᱱᱟ ᱱᱟᱜ᱾ ᱫᱮᱞᱟ, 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 ᱩᱱᱟᱹᱜ ᱜᱮᱢ ᱨᱟᱹᱜᱤᱭᱟᱜ ᱞᱤᱧᱟ? ᱵᱟᱝ, ᱟᱫᱚ ᱩᱰᱩᱠᱟᱹᱧ ᱪᱚᱯᱚᱞ᱾ ᱥᱟᱦᱚᱥ ᱤᱧ ᱪᱟᱹᱞᱩ ᱠᱟᱜᱼᱟ᱾ ᱟᱫᱚ ᱪᱮᱫ ᱮᱢ ᱠᱚᱭᱚᱜ ᱠᱟᱫᱤᱧᱟ? ᱟᱢ ᱩᱴᱷᱟᱹᱜ ᱢᱮ᱾ ᱤᱧ ᱫᱚ ᱵᱟᱝᱟ, ᱤᱧ ᱫᱚ ᱤᱫᱤᱧ ᱢᱮᱜᱮ᱾ ᱵᱟᱹᱧ ᱤᱫᱤ ᱢᱮᱭᱟ᱾ ᱤᱧ ᱫᱚᱧ ᱪᱟᱞᱟᱜ ᱜᱮᱭᱟ, ᱤᱧ ᱫᱚ ᱤᱫᱤᱧ ᱢᱮᱜᱮ ᱞᱚᱜᱚᱱ᱾ ᱪᱟᱞᱟᱣ ᱠᱷᱟᱱᱮᱢ ᱪᱟᱞᱟᱜᱼᱟ, ᱵᱟᱹᱧ ᱤᱫᱤ ᱢᱮᱭᱟ᱾ ᱥᱮᱬᱟ ᱡᱟᱞ ᱡᱟᱴᱟ ᱵᱟᱭᱤᱠ ᱵᱟᱞᱟ ᱭᱟ, ᱧᱮᱞ ᱧᱚᱜ ᱟᱛᱮ ᱪᱟᱹᱞᱩ ᱯᱮ᱾ ᱟᱰᱨᱟ ᱠᱚ ᱞᱟᱹᱜᱤᱫ ᱭᱟ ᱛᱟᱲᱟᱢ ᱦᱚᱲ ᱯᱮ, ᱢᱟᱱᱮ, ᱫᱷᱳᱠᱟ ᱵᱷᱤᱸᱫᱟᱹᱲ ᱦᱚᱴᱚ ᱠᱟᱠᱚ ᱠᱟᱱᱟ᱾ ᱪᱮᱫ ᱭᱟ ᱠᱚ ᱦᱚᱲᱚ ᱟᱹᱥᱩᱣᱟᱹ ᱫᱤᱱ ᱛᱮ ᱜᱚᱴᱟ ᱠᱚ ᱯᱩᱴᱩᱨ ᱪᱟᱵᱟ ᱠᱮᱫᱟ᱾ ᱭᱟ, ᱚᱠᱚᱭ ᱚᱠᱟᱨᱮ ᱢᱮᱱᱟᱜ ᱯᱮᱭᱟ? ᱫᱟᱜ ᱟᱹᱜᱩᱧ ᱯᱮ᱾ ᱠᱮᱢᱮᱨᱟᱢᱮᱱ, ᱯᱷᱳᱠᱟᱥ ᱠᱚᱨᱚ, ᱯᱷᱳᱠᱟᱥ ᱠᱚᱨᱚ᱾ ᱭᱟ, ᱫᱟᱜ ᱟᱹᱜᱩᱧ ᱯᱮ᱾ ᱜᱚᱝᱠᱮ, ᱜᱚᱝᱠᱮ, ᱡᱚᱦᱟᱨ ᱜᱮ᱾ ᱡᱚᱦᱟᱨ ᱜᱮ ᱜᱚᱝᱠᱮ᱾ ᱠᱮᱢᱮᱨᱟᱢᱮᱱ, ᱯᱷᱳᱠᱟᱥ ᱠᱚᱨᱚ᱾ ᱡᱚᱦᱟᱨ ᱜᱮ ᱜᱚᱝᱠᱮ᱾ ᱭᱟ, ᱫᱟᱜ ᱚᱠᱟᱨᱮ ᱢᱮᱱᱟᱜᱼᱟ? ᱟᱹᱜᱩᱧ ᱵᱤᱱ᱾ ᱦᱟᱯᱮ ᱜᱚᱝᱠᱮ, ᱦᱟᱯᱮ, ᱫᱟᱜ ᱧᱩ ᱞᱮᱠᱷᱟᱱ ᱢᱟ ᱟᱹᱵᱤᱱ ᱵᱮᱥ ᱜᱮᱵᱤᱱ ᱵᱩᱡᱷᱟᱹᱣᱟ᱾ ᱦᱳᱭ᱾ ᱟᱹᱵᱤᱱ ᱱᱤᱛᱚᱜ ᱞᱟᱹᱭ ᱵᱤᱱ, ᱢᱟᱱᱮ ᱱᱚᱜᱼᱚᱭ ᱡᱮ ᱠᱚ ᱫᱷᱳᱠᱟ ᱠᱮᱫ ᱵᱤᱱ ᱫᱚ, ᱱᱤᱛᱚᱜ ᱢᱟᱱᱮ ᱛᱤᱱᱟᱹᱜ ᱡᱳᱨ ᱛᱮᱵᱤᱱ ᱵᱟᱡᱟᱣᱮᱱᱟ? ᱭᱟ, ᱟᱹᱵᱤᱱ ᱫᱚ ᱟᱨᱦᱚᱸ ᱤᱧ ᱴᱷᱮᱱ ᱜᱮᱵᱤᱱ ᱦᱮᱡ ᱮᱱᱟ, ᱟᱹᱵᱤᱱ ᱫᱚ ᱡᱟ ᱦᱚᱲ ᱠᱚᱫᱚ ᱵᱤᱱ ᱧᱟᱢᱮᱫ ᱠᱚᱣᱟ ᱥᱮ ᱵᱟᱝᱟ ᱭᱟ? ᱞᱟᱹᱭ ᱵᱤᱱ, ᱛᱤᱱᱟᱹᱜ ᱡᱳᱨ ᱛᱮᱵᱤᱱ ᱵᱟᱡᱟᱣᱮᱱᱟ? ᱦᱮᱸ? ᱛᱤᱱᱟᱹᱜ ᱡᱳᱨ ᱛᱮᱞᱤᱧ ᱵᱟᱡᱟᱣᱮᱱᱟ? ᱦᱳᱭ, ᱦᱳᱭ᱾ ᱠᱟᱨᱚᱱ ᱟᱹᱵᱤᱱ ᱠᱚ ᱫᱷᱳᱠᱟ ᱵᱤᱱ ᱮᱢᱟ ᱠᱷᱟᱱ ᱵᱤᱱ ᱴᱷᱤᱠᱟᱹ ᱫᱟᱲᱮᱭᱟᱜᱼᱟ ᱱᱟᱜ ᱛᱤᱱᱟᱹᱜ ᱡᱳᱨ ᱛᱤᱧ ᱵᱟᱡᱟᱣᱮᱱᱟ᱾ ᱟᱪᱪᱷᱟ, ᱜᱚᱝᱠᱮ, ᱟᱫᱚ ᱵᱟᱭᱤᱠ ᱛᱮᱵᱤᱱ ᱵᱟᱡᱟᱣᱮᱱᱟ ᱥᱮ ᱥᱟᱭᱠᱮᱞ ᱛᱮ? ᱦᱳᱭ᱾ ᱭᱟ, ᱵᱟᱭᱤᱠ ᱛᱮ ᱱᱤᱛᱚᱜ ᱵᱟᱨᱭᱟ ᱵᱟᱭᱤᱠ ᱪᱟᱞᱟᱣᱮᱱᱟ, ᱞᱟᱜᱟᱛᱟᱨ ᱠᱷᱟᱹᱞᱤ ᱴᱷᱚᱲᱟᱜ ᱴᱷᱚᱲᱚᱜ ᱠᱤᱱ ᱮᱢ ᱦᱚᱴᱚ ᱟᱹᱫᱤᱧᱟ᱾ ᱟᱪᱪᱷᱟ, ᱟᱪᱪᱷᱟ, ᱟᱪᱪᱷᱟ᱾ ᱭᱟ, ᱵᱟᱠᱚ ᱧᱮᱧᱮᱞ ᱠᱟᱱᱟ, ᱛᱟᱲᱟᱢ ᱦᱚᱲ ᱦᱚᱸᱠᱤᱱ ᱫᱷᱳᱠᱟ ᱦᱚᱴᱚ ᱠᱟᱹᱫᱤᱧᱟ᱾ ᱠᱮᱢᱮᱨᱟᱢᱮᱱ, ᱯᱷᱳᱠᱟᱥ ᱠᱟᱨᱚ, ᱯᱷᱳᱠᱟᱥ ᱠᱟᱨᱚ, ᱚᱠᱟ ᱴᱷᱮᱡ, ᱚᱠᱟ ᱡᱟᱸᱜᱟ ᱦᱟᱹᱥᱩᱭᱮᱫ ᱢᱮᱭᱟ? ᱭᱟ, ᱭᱟ, ᱟᱞᱚᱢ ᱜᱚᱦᱚᱲ ᱛᱤᱧᱟ, ᱟᱞᱚᱢ ᱜᱚᱦᱚᱲ ᱛᱤᱧᱟ᱾ ᱯᱷᱳᱠᱟᱥ ᱠᱟᱨᱚ, ᱯᱷᱳᱠᱟᱥ ᱠᱟᱨᱚ᱾ ᱟᱪᱪᱷᱟ, ᱢᱟᱭᱟᱢ ᱴᱷᱮᱡ ᱯᱷᱳᱠᱟᱥ ᱵᱤᱱ ᱥᱮ, ᱢᱟᱭᱟᱢ ᱴᱷᱮᱡ᱾ ᱱᱚᱜᱼᱚᱭ ᱱᱚᱰᱮ ᱢᱟᱭᱟᱢ ᱟᱠᱟᱱᱟ᱾ ᱭᱟ, ᱱᱚᱜᱼᱚ ᱱᱚᱰᱮ ᱟᱨ ᱱᱚᱰᱮ ᱵᱚᱦᱚᱜ ᱨᱮ᱾ ᱟᱪᱪᱷᱟ, ᱟᱪᱪᱷᱟ᱾ ᱢᱟᱭᱟᱢ ᱡᱚᱨᱚᱜ ᱠᱟᱱᱟ, ᱦᱮᱸ? ᱢᱟᱭᱟᱢ ᱡᱚᱨᱚᱜ ᱠᱟᱱᱟ᱾ ᱟᱪᱪᱷᱟ, ᱟᱪᱪᱷᱟ, ᱟᱪᱪᱷᱟ᱾ ᱟᱪᱪᱷᱟ, ᱜᱩᱡᱩ ᱜᱩᱡᱩ ᱵᱤᱱ ᱵᱩᱡᱷᱟᱹᱣᱮᱫᱼᱟ ᱥᱮ ᱵᱤᱱ ᱵᱟᱧᱪᱟᱜ ᱞᱮᱠᱟ ᱵᱤᱱ ᱵᱩᱡᱷᱟᱹᱣᱮᱫᱼᱟ? ᱟᱫᱚ ᱱᱚᱝᱠᱟ ᱯᱩᱴᱩᱨ ᱵᱟᱲᱟ ᱛᱮᱫᱚ ᱟᱫᱚ ᱵᱟᱧᱪᱟᱣ ᱞᱮᱠᱟᱧ ᱵᱩᱡᱷᱟᱹᱣᱮᱫ ᱠᱟᱱ, ᱜᱩᱡᱩ ᱜᱩᱡᱩ ᱵᱟᱠᱚ ᱵᱩᱡᱷᱟᱹᱣᱮᱫ ᱠᱟᱱ, ᱡᱚᱸᱰᱨᱟ ᱥᱟᱲᱟ ᱵᱤᱱ ᱦᱮᱡ ᱠᱟᱱᱟ᱾ ᱟᱪᱪᱷᱟ, ᱟᱪᱪᱷᱟ᱾ ᱵᱟᱢ ᱵᱟᱵᱟᱫ ᱢᱮᱛᱮ ᱱᱚᱰᱮ ᱫᱚ? ᱦᱟᱯᱮ᱾ ᱵᱟᱢ ᱵᱟᱵᱟᱫ ᱤᱧ ᱠᱟᱱᱟ, ᱵᱟᱵᱟᱫ ᱤᱧ ᱠᱟᱱᱟ ᱥᱮ ᱵᱟᱢ ᱵᱟᱵᱟᱫ ᱤᱧ ᱠᱟᱱᱟ, ᱢᱟᱲᱟᱝ ᱤᱧ ᱵᱟᱧᱪᱟᱣ ᱤᱧ ᱵᱤᱱ᱾ ᱟᱪᱪᱷᱟ, ᱥᱩᱴ ᱵᱷᱤᱛᱤᱨ ᱠᱚᱨᱮ ᱫᱚ ᱵᱮᱥ ᱜᱮᱭᱟ ᱥᱮ? ᱠᱮᱢᱮᱨᱟᱢᱮᱱ ᱯᱷᱳᱠᱟᱥ ᱠᱟᱨᱚ᱾ ᱭᱟ, ᱜᱚᱴᱟ ᱞᱟᱴᱷᱟ ᱪᱟᱵᱟ ᱟᱠᱟᱱᱟ ᱱᱚᱝᱠᱟ ᱠᱚᱛᱮ ᱫᱚ᱾ ᱥᱩᱴ ᱵᱷᱤᱛᱤᱨ ᱟᱢ ᱯᱩᱨᱟᱹᱢ ᱥᱩᱨ ᱦᱮᱡ ᱮᱱᱟ, ᱡᱩᱢ ᱞᱟᱹᱜᱤᱫ ᱮᱢ ᱪᱟᱞᱟᱜ᱾ ᱡᱩᱢ ᱜᱮ ᱟᱫᱚ᱾ ᱥᱟᱦᱟ ᱧᱚᱜᱚᱜ ᱢᱮ᱾ ᱟᱪᱪᱷᱟ, ᱦᱟᱯᱮ ᱫᱩᱲᱩᱵ ᱠᱟᱛᱮ ᱵᱚᱱ ᱠᱩᱞᱤ᱾ ᱫᱩᱲᱩᱵ ᱠᱟᱛᱮ ᱵᱚᱱ ᱠᱩᱞᱤ᱾ ᱟᱪᱪᱷᱟ, ᱜᱚᱝᱠᱮ, ᱟᱫᱚ ᱱᱚᱜᱼᱚᱭ ᱡᱮ ᱵᱤᱱ ᱵᱟᱡᱟᱣᱮᱱ ᱫᱚ, ᱱᱤᱭᱟᱹ ᱢᱟᱲᱟᱝ ᱨᱮ ᱟᱨ ᱛᱤᱥ ᱵᱤᱱ ᱵᱟᱡᱟᱣ ᱞᱮᱱᱟ? ᱡᱟᱢᱟᱢ ᱛᱷᱤᱭᱟᱹ ᱢᱮᱭᱟ ᱱᱟᱦᱟᱜ, ᱰᱚᱵᱚᱞ ᱢᱟᱹᱨᱤᱧ ᱮᱢᱟᱢ ᱱᱟᱦᱟᱜ, ᱡᱟᱢᱟᱢ ᱤᱧ ᱱᱚᱰᱮ ᱜᱩᱡᱩᱜ ᱨᱮ ᱰᱟᱠᱛᱚᱨ ᱠᱷᱟᱱᱟ ᱵᱟᱹᱠᱤᱱ ᱤᱫᱤᱧ ᱠᱟᱱᱟ, ᱡᱟᱢ 108 ᱛᱟᱹᱨᱤᱠᱷ ᱯᱷᱳᱱ ᱟᱠᱚ ᱵᱤᱱ, ᱤᱧ ᱰᱟᱠᱛᱚᱨ ᱠᱷᱟᱱᱟ ᱠᱚ ᱤᱫᱤᱧ ᱠᱟᱱᱟ᱾ ᱜᱚᱝᱠᱮ, ᱰᱟᱴᱟ ᱫᱚ ᱵᱟᱡᱟᱣ ᱠᱟᱱᱟ ᱥᱮ ᱵᱟᱝ? ᱢᱟᱥᱮ, ᱢᱟᱥᱮ, ᱞᱟᱹᱭ ᱵᱤᱱ᱾ ᱰᱟᱴᱟ ᱵᱟᱡᱟᱣ ᱠᱟᱱᱟ, ᱠᱟᱴᱟ ᱵᱟᱡᱟᱣ ᱠᱟᱱᱟ, ᱡᱚᱛᱚᱱᱟᱜ ᱤᱧ ᱞᱟᱹᱭ ᱟᱵᱤᱱᱟ ᱵᱟᱭᱟ᱾ ᱡᱚᱛᱚᱱᱟᱜ? ᱡᱚᱛᱚᱱᱟᱜ ᱵᱟᱡᱟᱣ ᱟᱹᱵᱤᱱ ᱫᱚ, ᱢᱟᱱᱮ, ᱫᱚᱥᱟᱨ ᱡᱚᱱᱚᱢ ᱨᱮᱫᱚ ᱟᱹᱵᱤᱱ ᱫᱚ ᱤᱭᱟᱹ ᱛᱮᱠᱚ, ᱢᱟᱱᱮ, ᱥᱮᱛᱟ ᱵᱤᱱ ᱡᱚᱱᱢᱚᱜᱼᱟ᱾ ᱥᱮᱛᱟ ᱵᱤᱱ ᱡᱚᱱᱢᱚᱜᱼᱟ? ᱪᱮᱫ ᱠᱷᱟᱹᱛᱤᱨ? ᱪᱮᱫ ᱠᱷᱟᱹᱛᱤᱨ? ᱪᱮᱫ ᱠᱷᱟᱹᱛᱤᱨ ᱡᱮ ᱟᱹᱵᱤᱱ ᱫᱚ ᱱᱚᱰᱮ ᱵᱟᱧᱪᱟᱣ ᱵᱟᱨᱮ ᱛᱮ ᱮᱠᱮᱱ ᱟᱥᱟᱝ ᱠᱟᱴᱟ ᱵᱤᱱ ᱧᱮᱞ ᱠᱟᱣᱱᱟ? ᱨᱤᱯᱳᱨᱴᱚᱜ ᱠᱟᱱᱟ ᱵᱤᱱ, ᱠᱮᱢᱮᱨᱟ ᱯᱷᱳᱠᱟᱥ ᱠᱟᱱᱟ᱾ ᱚᱵᱷᱤᱥᱟᱯ ᱮ ᱮᱢᱟ ᱞᱟᱝ ᱠᱟᱱᱟ, ᱢᱟᱱᱮ ᱥᱮᱛᱟ ᱦᱚᱪᱚ ᱠᱮᱫ ᱞᱟᱝᱟ᱾ ᱟᱪᱪᱷᱟ, ᱴᱷᱤᱠ ᱜᱮᱭᱟ᱾ कैमरामैन। फोकस मत कर। बंद करेगा। बंद करेगा, बंद करेगा। कैमरामैन फोकस मत करो। ठीक है? ऑफ हो गया। हाँ। ᱟᱹᱵᱤᱱ ᱫᱚ ᱞᱚᱞᱚ ᱫᱟᱜ ᱨᱮᱠᱚ ᱛᱤᱠᱤ ᱵᱤᱱᱟ ᱜᱮᱭᱟ ᱵᱤᱱ᱾ ᱮ ᱵᱟᱵᱟ, ᱞᱚᱞᱚ ᱫᱟᱜ ᱨᱮ ᱠᱚ ᱛᱤᱠᱤ ᱞᱟᱝᱟ ᱠᱚ ᱞᱟᱹᱭᱮᱫᱼᱟ᱾ ᱴᱷᱤᱠ ᱜᱮᱭᱟ, ᱟᱹᱞᱤᱧ ᱫᱚᱞᱤᱧ ᱩᱴᱷᱟᱹᱜ ᱠᱟᱱᱟ᱾ ᱟᱢ ᱢᱟ ᱛᱟᱦᱮᱸ ᱠᱚᱜ ᱢᱮ᱾ ᱵᱟᱧᱪᱟᱣᱤᱧ ᱠᱮᱭᱟ᱾ ᱦᱮᱸ, ᱚᱠᱚᱭ ᱵᱟᱧᱪᱟᱣ ᱢᱮ, ᱵᱟᱧᱪᱟᱣ ᱢᱮ᱾ ᱵᱟᱧᱪᱟᱣ ᱢᱮ, ᱟᱹᱞᱤᱧ ᱢᱟ ᱟᱢ ᱵᱟᱧᱪᱟᱣ ᱞᱤᱧ ᱦᱮᱡ ᱞᱮᱱᱟ, ᱨᱚᱦᱮᱫ ᱠᱮᱫ ᱟᱢᱮᱢ ᱨᱚᱦᱮᱫ ᱠᱮᱫ ᱞᱤᱧᱟ᱾ ᱥᱮᱛᱟᱜ ᱟᱹᱵᱤᱱ, ᱤᱭᱟᱹ ᱟᱹᱵᱤᱱ᱾ ᱟᱫᱚ ᱞᱚᱞᱚ ᱫᱟᱜ ᱨᱮᱠᱚ ᱛᱤᱠᱤ ᱞᱟᱝ᱾ ᱛᱤᱠᱤ ᱞᱟᱝ᱾ ᱫᱮᱞᱟ᱾ ᱡᱟᱢᱵᱽᱲᱩ ᱭᱟ, 108 ᱯᱷᱳᱱ ᱟᱠᱚ ᱵᱤᱱ, ᱪᱮᱫᱟᱜ ᱵᱤᱱ ᱚᱱᱠᱟᱜ ᱠᱟᱱᱟ? ᱡᱟᱢᱵᱽᱲᱩᱭᱮᱱ ᱞᱤᱧ ᱟᱨ ᱰᱩᱞᱩᱰᱩᱝ ᱮᱱ ᱞᱤᱧ, ᱟᱢ ᱡᱟᱦᱟᱸᱭ᱾ ᱢᱩᱴᱤ ᱥᱟᱶ ᱠᱟᱛᱷᱟ ᱠᱮᱫᱟ, ᱭᱳ, ᱵᱟᱧᱪᱟᱣᱤᱧ ᱵᱤᱱ ᱭᱳ᱾ ᱮ ᱵᱤᱴᱤ, ᱦᱟᱯᱮ ᱥᱮᱭᱟ᱾ ᱟᱫᱚ ᱵᱟᱹᱧ ᱛᱟᱲᱟᱢ ᱫᱟ ᱵᱤᱴᱤ, ᱟᱹᱰᱤ ᱡᱳᱨᱤᱧ ᱞᱟᱸᱜᱟ ᱪᱟᱵᱟᱭᱮᱱᱟ᱾ ᱟᱨ ᱠᱟᱹᱴᱤᱡ ᱥᱮᱴᱮᱨ ᱛᱟᱦᱮᱸ ᱞᱟᱝ, ᱟᱨ ᱠᱟᱹᱴᱤᱡ᱾ ᱵᱟᱝᱟ ᱵᱤᱴᱤ, ᱱᱚᱜᱼᱚ ᱱᱚᱛᱮ ᱨᱮ ᱵᱟᱠᱷᱟᱱ ᱤᱧ ᱫᱩᱲᱩᱵ ᱦᱟᱛᱟᱲᱚᱜᱼᱟ ᱭᱟ ᱠᱚᱢ ᱧᱚᱜ᱾ ᱟᱹᱰᱤᱧ ᱞᱟᱸᱜᱟ ᱪᱟᱵᱟᱭᱮᱱ ᱫᱚ, ᱵᱟᱠᱷᱟᱱ ᱱᱚᱰᱮ ᱜᱤᱧ ᱫᱩᱲᱩᱵ ᱩᱛᱟᱹᱨ ᱜᱚᱫᱚᱜᱼᱟ᱾ ᱮ, ᱵᱟᱝᱟ, ᱵᱟᱝᱟ, ᱱᱚᱰᱮ ᱫᱚ ᱵᱟᱝᱟ, ᱪᱚᱞᱚ ᱦᱟᱱᱟ ᱦᱟᱱᱛᱮ ᱨᱮ ᱞᱟᱝ᱾ ᱚᱱᱛᱮ ᱨᱮ? ᱦᱳᱭ, ᱪᱚᱞᱚ ᱦᱟᱱᱟ ᱪᱚᱞᱚ ᱦᱟᱱᱛᱮ᱾ ᱵᱤᱴᱤ, ᱪᱚᱞᱚ᱾ ᱦᱟᱯᱮ ᱵᱤᱴᱤ, ᱱᱚᱰᱮ ᱜᱮ, ᱱᱚᱰᱮ ᱜᱮ ᱫᱩᱲᱩᱵ ᱩᱛᱟᱹᱨ ᱜᱚᱫᱚᱜᱼᱟ᱾ ᱟᱹᱰᱤ ᱡᱳᱨᱤᱧ ᱞᱟᱸᱜᱟ ᱪᱟᱵᱟᱭᱮᱱᱟ ᱵᱤᱴᱤ, ᱟᱹᱰᱤ ᱡᱳᱨ᱾ ᱳᱦᱳ, ᱠᱟᱴᱟ ᱠᱚ ᱠᱷᱟᱹᱞᱤ ᱛᱷᱟᱨ ᱛᱷᱟᱨᱟᱜ ᱠᱟᱱ ᱛᱤᱧᱟ ᱵᱤᱴᱤ᱾ ᱳᱦᱳ, ᱛᱤᱱᱟᱹᱜ ᱡᱷᱟᱹᱞ ᱞᱟᱝ ᱛᱟᱲᱟᱢ ᱟᱹᱜᱩ ᱠᱮᱜᱼᱟ ᱵᱟᱥᱮ? ᱟᱨᱦᱚᱸ ᱛᱤᱱᱟᱹᱜ ᱡᱷᱟᱹᱞ ᱢᱟᱥᱮ, ᱢᱟᱥᱮ, ᱢᱟᱥᱮ᱾ ᱟᱨᱦᱚᱸ ᱡᱷᱟᱹᱞ ᱜᱮ ᱫᱚ, ᱟᱨᱦᱚᱸ ᱠᱟᱹᱴᱤᱡ ᱠᱷᱟᱱ ᱜᱮᱞᱟᱝ ᱥᱮᱴᱮᱨᱚᱜ ᱛᱟᱦᱮᱸᱫ᱾ ᱦᱮᱸ, ᱦᱟᱯᱮ, ᱱᱚᱣᱟ ᱫᱚᱠᱟᱱ ᱚᱲᱟᱜ ᱠᱚᱨᱮ ᱥᱤᱢ ᱠᱚᱠᱚ ᱫᱟᱹᱲ ᱵᱟᱲᱟᱭᱮᱫᱼᱟ᱾ ᱠᱮᱢᱮᱨᱟᱢᱮᱱ, ᱠᱮᱢᱮᱨᱟᱢᱮᱱ, ᱯᱷᱳᱠᱟᱥ ᱠᱚᱨᱚ, ᱠᱮᱢᱮᱨᱟᱢᱮᱱ, ᱯᱷᱳᱠᱟᱥ ᱠᱚᱨᱚ, ᱯᱷᱳᱠᱟᱥ ᱠᱚᱨ ᱫᱤᱭᱟ᱾ ᱦᱮᱸ᱾ ᱟᱪᱪᱷᱟ, ᱯᱮᱲᱟ ᱜᱚᱲᱚᱢ ᱵᱩᱰᱷᱤ, ᱯᱮᱲᱟ ᱟᱭᱳ᱾ ᱯᱮᱲᱟ ᱟᱭᱳ, ᱦᱳᱭ᱾ ᱯᱮᱲᱟ ᱜᱚᱲᱚᱢ ᱟᱭᱳ᱾ ᱯᱮᱲᱟ ᱜᱚᱲᱚᱢ ᱟᱭᱳ᱾ ᱦᱳᱭ, ᱵᱟᱞᱟᱝ, ᱚᱠᱟ ᱵᱮᱥ ᱧᱚᱜ ᱥᱟᱹᱜᱟᱹᱭ ᱞᱟᱹᱭ ᱢᱮ᱾ ᱮ ᱵᱟᱹᱵᱩ, ᱯᱮᱲᱟ ᱟᱭᱳ ᱜᱮ ᱞᱟᱹᱭ ᱵᱤᱱ᱾ ᱯᱮᱲᱟ ᱟᱭᱳ, ᱦᱮᱸ, ᱯᱮᱲᱟ ᱟᱭᱳ᱾ ᱟᱪᱪᱷᱟ, ᱯᱮᱲᱟ ᱟᱭᱳ, ᱪᱮᱫ ᱠᱷᱟᱹᱛᱤᱨ ᱱᱚᱰᱮ ᱩᱱᱟᱹᱜ ᱫᱟᱭᱟ ᱜᱮᱵᱤᱱ ᱫᱩᱲᱩᱵ ᱮᱱᱟ? ᱦᱳᱭ᱾ ᱟᱹᱞᱤᱧ ᱫᱚ ᱵᱷᱚᱛᱟ ᱟᱹᱜᱩ ᱞᱤᱧ ᱪᱟᱞᱟᱜ ᱠᱟᱱᱟ ᱵᱟᱹᱵᱩ᱾ ᱵᱷᱚᱛᱟ ᱟᱹᱜᱩ? ᱦᱳᱭ᱾ ᱟᱪᱪᱷᱟ, ᱱᱩᱭ ᱢᱟᱹᱭ ᱜᱤᱫᱽᱨᱟᱹ, ᱟᱪᱪᱷᱟ, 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 ᱦᱚᱯᱚᱱ ᱮᱨᱟ᱾ ᱦᱳᱭ᱾ ᱟᱪᱪᱷᱟ, ᱵᱷᱚᱛᱟ ᱟᱹᱜᱩ ᱵᱤᱱ ᱥᱮᱱᱚᱜ ᱠᱟᱱᱟ, ᱟᱫᱚ ᱨᱩᱣᱟᱹᱜ ᱠᱟᱱᱟ ᱵᱤᱱ? ᱨᱩᱣᱟᱹ ᱧᱚᱜᱚᱜ ᱠᱟᱱᱟᱞᱤᱧ ᱠᱟᱹᱴᱤᱡ, ᱛᱟᱲᱟᱢ ᱠᱚ ᱵᱟᱹᱞᱤᱧ ᱜᱟᱱ ᱫᱟᱲᱮᱭᱟᱜ ᱠᱟᱱᱟ, ᱟᱹᱰᱤ ᱡᱳᱨ ᱞᱤᱧ ᱞᱟᱸᱜᱟ ᱪᱟᱵᱟᱜ ᱠᱟᱱᱟ᱾ ᱟᱪᱪᱷᱟ, ᱟᱪᱪᱷᱟ᱾ ᱦᱳᱭ᱾ ᱴᱷᱤᱠ ᱜᱮᱭᱟ, ᱯᱷᱳᱠᱟᱥ ᱠᱚᱨᱚ ᱠᱮᱢᱮᱨᱟ᱾ ᱦᱮᱸ? ᱱᱚᱜᱼᱚᱭ ᱯᱮ ᱧᱮᱞ ᱫᱟᱲᱮᱭᱟᱜ ᱠᱟᱱᱟ, ᱯᱮᱲᱟ ᱟᱭᱳ ᱛᱟᱹᱠᱤᱱ ᱱᱚᱰᱮ ᱠᱤᱱ ᱫᱩᱲᱩᱵ ᱟᱠᱟᱱᱟ ᱫᱟᱭᱟ ᱜᱮ ᱢᱤᱫ ᱫᱚᱠᱟᱱ ᱚᱲᱟᱜ ᱞᱟᱛᱟᱨ ᱨᱮ᱾ ᱵᱟᱹᱠᱤᱱ ᱥᱮᱱ ᱫᱟᱲᱮᱭᱟᱜ ᱠᱟᱱᱟ ᱵᱷᱚᱛᱟ ᱟᱹᱜᱩ, ᱢᱮᱱᱠᱷᱟᱱ ᱵᱷᱚᱛᱟ ᱰᱤᱯᱟᱨᱴᱢᱮᱱᱴ ᱵᱟᱞᱟ ᱦᱚᱸ ᱦᱮᱡ ᱠᱟᱛᱮ ᱵᱟᱠᱚ ᱮᱢᱟ ᱠᱤᱱ ᱠᱟᱱᱟ᱾ ᱵᱟᱠᱚ ᱮᱢᱟ ᱠᱤᱱ ᱠᱟᱱᱟ ᱵᱟᱹᱵᱩ, ᱚᱲᱟᱜ ᱨᱮᱦᱚᱸ᱾ ᱱᱚᱣᱟ ᱫᱚ ᱮᱢ ᱠᱟᱛᱷᱟ᱾ ᱵᱟᱞᱮ ᱛᱟᱲᱟᱢ ᱫᱟᱲᱮᱭᱟᱜ ᱠᱟᱱᱟ ᱵᱟᱹᱵᱩ᱾ ᱵᱟᱹᱠᱤᱱ ᱛᱟᱲᱟᱢ ᱫᱟᱲᱮᱭᱟᱜ᱾ ᱦᱳᱭ, ᱦᱳᱭ᱾ ᱱᱚᱜᱼᱚᱭ ᱛᱤᱱᱟᱹᱜ ᱫᱩᱠ, ᱛᱤᱱᱟᱹᱜ ᱫᱩᱠ ᱨᱮ ᱢᱮᱱᱟᱜ ᱠᱤᱱᱟ ᱱᱩᱠᱤᱱ ᱯᱮᱲᱟ ᱟᱭᱳ, ᱧᱮᱞ ᱫᱟᱲᱮᱭᱟᱠᱤᱱ ᱠᱟᱱ ᱛᱟᱵᱚᱱᱟ᱾ ᱟᱪᱪᱷᱟ, ᱯᱮᱲᱟ ᱟᱭᱳ, ᱢᱤᱫᱴᱟᱝ ᱞᱟᱝ ᱠᱟᱹᱢᱤᱭᱟ᱾ ᱦᱚᱸ᱾ ᱦᱮᱞᱯ ᱞᱟᱝ ᱠᱚᱭ ᱠᱚᱣᱟ, ᱦᱮᱸ? ᱦᱮᱞᱯ, ᱦᱚᱸ᱾ ᱟᱪᱪᱷᱟ, ᱱᱚᱣᱟ ᱠᱮᱢᱮᱨᱟ ᱥᱮᱫ ᱠᱚᱭᱚᱜ ᱠᱟᱛᱮ ᱞᱟᱹᱭ ᱵᱤᱱ᱾ ᱱᱚᱛᱮ, ᱱᱚᱛᱮ᱾ ᱟᱪᱪᱷᱟ, ᱥᱟᱱᱟᱢ ᱠᱚ ᱡᱚᱦᱟᱨ ᱜᱮ᱾ ᱡᱚᱦᱟᱨ ᱜᱮ ᱥᱟᱱᱟᱢ ᱠᱚ᱾ ᱟᱨ ᱟᱹᱞᱤᱧᱟᱜ ᱯᱷᱳᱱ ᱯᱮ ᱨᱮ ᱥᱟᱦᱟᱡᱽᱡᱚ ᱠᱟᱹᱴᱤᱡ ᱜᱚᱲᱚ ᱥᱚᱯᱚᱦᱚᱫ ᱮᱢ ᱧᱚᱜ ᱯᱮ᱾ ᱦᱳᱭ, 5000 ᱴᱟᱠᱟ ᱜᱟᱱ᱾ ᱦᱚᱸ, ᱦᱚᱸ, 5000 ᱴᱟᱠᱟ ᱜᱟᱱ᱾ ᱟᱨ ᱠᱩᱲᱤ ᱜᱤᱫᱽᱨᱟᱹ ᱛᱤᱧ ᱵᱟᱹᱧ ᱡᱟᱶᱟᱭ ᱫᱟᱲᱮᱭᱟᱭ ᱠᱟᱱᱟ᱾ ᱟᱪᱪᱷᱟ, ᱦᱮᱸ᱾ ᱡᱟᱦᱟᱸᱭ ᱫᱚ ᱚᱱᱟ ᱪᱮᱫ ᱯᱮ ᱵᱤᱱ ᱞᱟᱹᱭ ᱠᱮᱫ, ᱦᱮᱸ᱾ ᱚᱱᱟ ᱠᱚᱛᱮ ᱡᱟᱶᱟᱭ ᱛᱟᱱᱟᱜ ᱵᱷᱮᱡᱟ ᱠᱚ ᱵᱤᱱ᱾ ᱚᱱᱟ ᱫᱚ ᱠᱩᱲᱤ, ᱦᱚᱸ, ᱱᱩᱭ ᱠᱩᱲᱤ ᱜᱤᱫᱽᱨᱟᱹ, ᱠᱮᱢᱮᱨᱟᱢᱮᱱ ᱯᱷᱳᱠᱟᱥ ᱠᱟᱨ᱾ ᱜᱚᱢᱠᱮ, ᱚᱠᱟᱨᱮ ᱱᱩᱭ ᱫᱚᱧ ᱫᱮᱠᱷᱟᱣᱟᱭᱟ? ᱟᱪᱪᱷᱟ, ᱚᱠᱟᱨᱮᱢ ᱮᱢᱟᱢᱟ ᱞᱟᱝ᱾ ᱱᱟᱯᱟᱭ ᱪᱚᱨᱚᱠ ᱢᱮᱫᱦᱟ ᱛᱟᱭ, ᱱᱟᱯᱟᱭ ᱪᱚᱨᱚᱠ᱾ ᱚᱱᱟ ᱢᱮᱫᱦᱟ ᱜᱮ ᱫᱮᱠᱷᱟᱣ ᱛᱟᱭ᱾ ᱯᱮᱲᱟ ᱟᱭᱳ, ᱦᱮᱸ᱾ ᱯᱷᱳᱱ ᱯᱮ ᱛᱮᱫᱚ ᱡᱟᱶᱟᱭ ᱵᱷᱮᱡᱟ ᱫᱚ ᱵᱟᱝ ᱜᱟᱱᱚᱜᱼᱟ, ᱟᱫᱚ? ᱯᱩᱭᱥᱟᱹ ᱵᱷᱮᱡᱟ ᱫᱚ ᱜᱟᱱᱚᱜᱼᱟ, ᱡᱟᱶᱟᱭ ᱵᱷᱮᱡᱟ ᱫᱚ ᱵᱟᱝ ᱜᱟᱱᱚᱜᱼᱟ, ᱵᱩᱡᱷᱟᱹᱣ ᱪᱮ? ᱟᱫᱚ, ᱮ ᱵᱤᱴᱤ, ᱡᱟᱶᱟᱭ ᱵᱷᱮᱡᱟ ᱫᱚ ᱵᱟᱝ ᱜᱟᱱᱚᱜᱼᱟ, ᱦᱳᱭ, ᱦᱳᱭ᱾ ᱧᱟᱢ ᱠᱚᱣᱟ᱾ ᱟᱪᱪᱷᱟ, ᱢᱤᱫᱴᱟᱝ ᱠᱟᱛᱷᱟ ᱞᱟᱹᱭ ᱵᱤᱱ᱾ ᱦᱮᱸ᱾ ᱟᱪᱪᱷᱟ, ᱯᱷᱳᱱ ᱯᱮ ᱱᱚᱢᱵᱚᱨ ᱫᱮᱥᱮ ᱮᱢᱚᱜ ᱛᱟᱵᱤᱱ᱾ ᱦᱮᱸ, ᱟᱹᱞᱤᱧ? ᱦᱳᱭ, ᱦᱮᱸ, ᱯᱷᱳᱱ ᱯᱮ᱾ ᱮ ᱵᱟᱹᱵᱩ, ᱦᱮᱸ? ᱟᱹᱰᱤ ᱜᱟᱱ ᱱᱚᱢᱵᱚᱨ ᱢᱮᱱᱟᱜᱼᱟ, ᱤᱧ ᱵᱟᱲᱟᱭ ᱠᱟᱜᱼᱟ, ᱚᱲᱟᱜ ᱨᱤᱧ ᱵᱟᱹᱜᱤ ᱠᱟᱜᱼᱟ, ᱟᱨ ᱯᱷᱳᱴᱳ ᱠᱚ ᱢᱮᱱᱟᱜᱼᱟ, ᱚᱱᱟ ᱨᱮ ᱞᱮᱠᱷᱟ᱾ ᱚᱱᱟ ᱫᱚ ᱟᱞᱚᱢ ᱞᱟᱹᱭᱟ, ᱚᱱᱟ ᱫᱚ ᱟᱫᱷᱟᱨ ᱠᱟᱨᱰ ᱠᱟᱱ ᱫᱚ᱾ ᱚᱱᱟ ᱫᱚ ᱵᱟᱝ ᱜᱟᱱᱚᱜ ᱛᱮ, ᱚᱱᱟ ᱱᱚᱢᱵᱚᱨ ᱫᱚ᱾ ᱯᱮᱲᱟ ᱟᱭᱳ, ᱚᱱᱟ ᱫᱚ ᱟᱫᱷᱟᱨ ᱠᱟᱨᱰ ᱱᱚᱢᱵᱚᱨ ᱫᱚ ᱵᱟᱝᱟ, ᱯᱷᱳᱱ ᱯᱮ ᱱᱚᱢᱵᱚᱨ᱾ ᱚᱱᱟ ᱯᱷᱳᱱ ᱯᱮ ᱱᱚᱢᱵᱚᱨ᱾ ᱤᱥ, ᱟᱫᱚ ᱪᱮᱫ ᱯᱮ ᱠᱚ ᱢᱮᱱᱟᱜᱼᱟ ᱵᱟ? ᱟᱪᱪᱷᱟ, ᱵᱟᱝ ᱜᱟᱱᱚᱜ ᱜᱮᱭᱟ ᱚᱱᱟ ᱯᱷᱳᱱ ᱯᱮ ᱫᱚ᱾ ᱟᱪᱪᱷᱟ, ᱥᱟᱱᱟᱢ ᱠᱚ ᱯᱷᱳᱱ ᱯᱮ ᱱᱚᱢᱵᱚᱨ, ᱦᱮᱸ? ᱵᱟᱠᱷᱟᱡ ᱟᱹᱰᱤ ᱱᱟᱯᱟᱭ ᱪᱚᱨᱚᱠ ᱵᱤᱱ ᱧᱮᱞᱚᱜ ᱠᱟᱱᱟ, ᱦᱚᱯᱚᱱ ᱮᱨᱟᱧ ᱛᱟᱱᱟᱜ ᱤᱫᱤ ᱠᱟᱭ ᱵᱤᱱ᱾ ᱚᱱᱟ ᱠᱟᱛᱷᱟᱭ ᱢᱮᱱ ᱠᱮᱫ᱾ ᱤᱧ ᱫᱚ ᱚᱱᱟ ᱠᱷᱟᱹᱛᱤᱨ ᱤᱧ ᱠᱩᱞᱤᱭᱮᱫ ᱢᱮᱭᱟ, ᱚᱠᱟᱨᱤᱧ ᱡᱚᱥᱟᱭᱟ? ᱦᱟᱯᱮ, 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 ᱠᱮᱢᱮᱨᱟ᱾ ᱪᱮᱫ ᱵᱟᱹᱵᱩ? ᱦᱟᱯᱮ, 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 ᱠᱮᱢᱮᱨᱟ ᱢᱮᱱ, ᱟᱡ ᱯᱷᱳᱠᱟᱥ ᱢᱮ, ᱟᱡ ᱯᱷᱳᱠᱟᱥ ᱢᱮ᱾ ᱦᱟᱯᱮ, ᱚᱱᱟ ᱵᱤᱥᱚᱭ ᱫᱚ ᱦᱟᱸᱜ ᱵᱚᱱ ᱨᱚᱯᱚᱲᱟ ᱛᱟᱭᱚᱢ ᱛᱮ, ᱦᱮᱸ᱾ ᱟᱪᱪᱷᱟ, ᱯᱟᱴᱟ ᱠᱚ ᱢᱮᱱᱟᱜ ᱠᱟᱜᱼᱟ, ᱟᱹᱵᱤᱱᱟᱜ? ᱯᱟᱴᱟ? ᱦᱳᱭ, ᱦᱳᱭ, ᱚᱲᱟᱜ ᱠᱚᱵᱤᱱ ᱧᱟᱢ ᱠᱟᱜᱼᱟ? ᱦᱮᱸ, ᱚᱲᱟᱜ ᱵᱟᱝ? ᱦᱮᱸ, ᱤᱱᱫᱤᱨᱟ ᱟᱵᱟᱥ ᱚᱲᱟᱜ, ᱥᱚᱨᱠᱟᱨ ᱚᱲᱟᱜ? ᱵᱟᱝᱟ ᱵᱟᱹᱵᱩ, ᱟᱞᱮᱭᱟᱜ ᱯᱟᱴᱟ ᱢᱟ ᱦᱟᱱᱟ ᱵᱟᱹᱫᱽ ᱥᱮᱫ ᱨᱮᱠᱚ ᱫᱚᱦᱚ ᱟᱠᱟᱜᱼᱟ᱾ ᱵᱟᱹᱫᱽ ᱥᱮᱫ ᱨᱮ ᱯᱟᱴᱟ ᱚᱠᱟ? ᱢᱮᱛᱟ ᱠᱚ ᱠᱟᱹᱱᱟᱹᱧ ᱫᱤᱱ ᱜᱮ ᱟᱹᱜᱩ ᱠᱟᱜ ᱯᱮ, ᱡᱟᱦᱟᱱᱟᱜ ᱠᱚᱨᱮ ᱫᱚᱨᱠᱟᱨᱚᱜᱼᱟ᱾ ᱵᱟᱠᱚ ᱟᱸᱡᱚᱢᱟ, ᱚᱱᱛᱮ ᱨᱮᱜᱮ ᱥᱮᱭᱟᱜ ᱠᱟᱱᱟ᱾ ᱢᱟᱥᱮ, ᱱᱚᱜᱼᱚᱭ ᱫᱟᱜ ᱡᱟᱹᱯᱩᱫ ᱫᱤᱱ ᱦᱮᱡ ᱮᱱᱟ᱾ ᱦᱮᱸ᱾ ᱱᱤᱛᱚᱜ ᱪᱮᱫ ᱛᱮ ᱢᱟᱥᱮ ᱦᱟᱹᱠᱩᱢ ᱥᱟᱵ ᱠᱚᱣᱟ? ᱚᱱᱟ ᱠᱚᱨᱮ ᱛᱟᱦᱮᱸ ᱞᱮᱱᱠᱷᱟᱱ ᱚᱱᱛᱮ ᱨᱮ ᱚᱰᱟᱣ ᱠᱟᱛᱮ ᱠᱚ ᱯᱟᱲᱟᱣ ᱠᱚᱣᱟ᱾ ᱯᱷᱳᱠᱟᱥ ᱠᱟᱨᱚ, ᱯᱷᱳᱠᱟᱥ ᱠᱟᱨᱚ ᱠᱮᱢᱮᱨᱟ᱾ ᱮ ᱯᱮᱲᱟ ᱟᱭᱳ, ᱦᱮᱸ᱾ ᱚᱱᱟ ᱦᱟᱹᱠᱩ ᱥᱟᱵ ᱯᱟᱴᱟ ᱠᱟᱛᱷᱟ ᱫᱚ ᱵᱟᱹᱞᱤᱧ ᱞᱟᱹᱭ᱾ ᱟᱫᱚ ᱵᱟᱹᱵᱩ, ᱟᱹᱞᱤᱧ ᱫᱚ ᱚᱱᱟ ᱫᱚ ᱟᱵᱚ ᱱᱚᱜᱼᱚᱭ ᱡᱮ ᱯᱟᱴᱟ, ᱟᱵᱚ ᱯᱟᱴᱟ ᱯᱚᱛᱚᱨ, ᱟᱵᱚᱣᱟᱜ ᱡᱮ ᱦᱟᱥᱟ, ᱵᱟᱹᱫᱽ ᱵᱟᱹᱭᱦᱟᱹᱲ ᱡᱚ ᱦᱟᱥᱟ ᱯᱟᱴᱟ ᱚᱠᱟ ᱡᱮ, ᱚᱱᱮ ᱚᱱᱟ ᱯᱟᱴᱟ, ᱠᱟᱜᱚᱡᱽ ᱯᱚᱛᱚᱨ ᱯᱟᱴᱟ, ᱵᱩᱡᱷᱟᱹᱣ ᱥᱮ? ᱦᱳᱭ᱾ ᱟᱹᱞᱤᱧ ᱫᱚᱞᱤᱧ ᱵᱩᱡᱷᱟᱹᱣ ᱦᱩᱭᱩᱜ ᱠᱟᱱᱟ ᱦᱟᱹᱠᱩ ᱥᱟᱵ ᱯᱟᱴᱟ᱾ ᱵᱟᱝᱟ, ᱦᱟᱹᱠᱩ ᱥᱟᱵ ᱯᱟᱴᱟ ᱫᱚ ᱵᱟᱝᱟ᱾ ᱯᱟᱴᱟ ᱫᱚ ᱵᱟᱝᱟ᱾ ᱚᱱᱟ ᱚᱲᱟᱜ ᱨᱮ ᱢᱮᱱᱟᱜ ᱛᱟᱹᱞᱤᱧᱟ ᱵᱟᱹᱵᱩ᱾ ᱚᱠᱟ? ᱚᱱᱟ ᱦᱮᱱᱟᱜᱼᱟ ᱛᱚ? ᱦᱮᱸ, ᱢᱮᱱᱟᱜᱼᱟ᱾ ᱴᱷᱤᱠ ᱜᱮᱭᱟ, ᱚᱲᱟᱜ ᱵᱤᱱ ᱟᱹᱣᱨᱤ ᱵᱤᱱ ᱧᱟᱢᱟ? ᱟᱹᱣᱨᱤ ᱞᱤᱧ ᱧᱟᱢᱟ᱾ ᱟᱪᱪᱷᱟ, ᱚᱲᱟᱜ ᱵᱟᱹᱠᱤᱱ ᱧᱟᱢ ᱠᱟᱜᱼᱟ? ᱯᱮᱲᱟ ᱟᱭᱳ ᱛᱟᱹᱠᱤᱱ ᱟᱹᱣᱨᱤ ᱠᱤᱱ ᱧᱟᱢ ᱜᱮᱭᱟ, ᱱᱚᱜᱼᱚᱭ ᱵᱚᱭᱮᱥ ᱯᱟᱨᱚᱢ ᱪᱟᱵᱟᱜ ᱠᱟᱱ ᱛᱟᱹᱠᱤᱱᱟ, ᱟᱹᱠᱤᱱ ᱛᱤᱥ ᱠᱤᱱ ᱛᱟᱦᱮᱱᱟ ᱚᱲᱟᱜ ᱨᱮ, ᱚᱱᱟ ᱵᱩᱡᱷᱟᱹᱣ ᱛᱟᱵᱚᱱ ᱯᱮ, ᱦᱮᱸ᱾ 500 ᱴᱟᱠᱟ ᱜᱮᱠᱚ ᱮᱢᱟᱞᱤᱧ ᱠᱟᱱᱟ᱾ 500 ᱴᱟᱠᱟ, ᱵᱷᱟᱛᱟ ᱦᱚᱸ᱾ ᱞᱟᱹᱭᱟ ᱠᱚ ᱵᱤᱱ 5000 ᱜᱟᱱ ᱠᱚ ᱮᱢᱟᱞᱤᱧᱟ, ᱵᱩᱰᱷᱤ ᱪᱟᱵᱟᱭᱮᱱᱟ᱾ ᱵᱩᱰᱷᱤ ᱪᱟᱵᱟᱭᱮᱱᱟ ᱠᱤᱱ, 5000 ᱠᱤᱱ ᱠᱷᱚᱡᱽ ᱠᱟᱱᱟ᱾ ᱦᱳᱭ᱾ 5000 ᱟᱯᱮ ᱠᱚ ᱡᱩᱫᱤ ᱡᱟᱦᱟᱸᱭ ᱯᱮ ᱧᱮᱞᱮᱜᱼᱟ, 5000 ᱮᱢᱟ ᱠᱚ ᱢᱮ᱾ ᱴᱷᱤᱠ ᱜᱮᱭᱟ ᱛᱚᱵᱮ, ᱦᱮᱸ? ᱠᱮᱢᱮᱨᱟᱢᱮᱱ, ᱦᱮᱸ, ᱠᱮᱢᱮᱨᱟᱢᱮᱱ᱾ ᱯᱷᱳᱠᱟᱥ ᱠᱟᱨ ᱱᱟᱦᱤ, ᱚᱯᱷ ᱠᱟᱨ, ᱚᱯᱷ᱾ ᱚᱯᱷ ᱠᱟᱨᱮᱜᱟ᱾ ᱟᱨ ᱵᱟᱹᱵᱩ ᱪᱮᱫ ᱠᱚ? ᱟᱪᱪᱷᱟ᱾ ᱟᱨᱚ ᱫᱩᱥᱨᱤ ᱧᱚᱜ᱾ ᱵᱟᱝᱟ, ᱵᱟᱝᱟ, ᱚᱯᱷ ᱠᱟᱨ᱾ ᱟᱫᱚ ᱱᱩᱭ ᱦᱟᱸᱜ ᱯᱮᱲᱟ ᱵᱤᱱ ᱯᱟᱱᱛᱮ ᱵᱟᱲᱟᱭᱮᱫ ᱠᱚᱣᱟ ᱱᱩᱭ ᱵᱤᱴᱤ ᱜᱤᱫᱽᱨᱟᱹ ᱵᱟᱠᱷᱨᱟ᱾ ᱦᱳᱭ ᱵᱟᱹᱵᱩ, ᱮᱠᱞᱟ ᱜᱮ ᱛᱤᱭᱳᱜ ᱵᱟᱲᱟᱧ ᱠᱟᱱᱟᱭ ᱠᱷᱟᱹᱞᱤ᱾ ᱟᱪᱪᱷᱟ, ᱟᱫᱚ ᱫᱟᱲᱮ ᱦᱚᱸ ᱵᱟᱹᱱᱩᱜ ᱛᱤᱧᱟ, ᱟᱫᱚ ᱜᱚᱲᱚ ᱞᱮᱠᱷᱟᱱ ᱵᱤᱱ ᱜᱟᱱ ᱠᱚᱜᱼᱟ ᱦᱩᱱᱟᱹᱝ ᱛᱤᱭᱳᱜ ᱵᱟᱲᱟ᱾ ᱟᱫᱚ ᱰᱟᱺᱜᱩᱣᱟᱹ ᱫᱚ ᱟᱹᱞᱤᱧ ᱦᱚᱸᱞᱤᱧ ᱰᱟᱺᱜᱩᱣᱟᱹ ᱜᱮᱭᱟ, ᱵᱩᱡᱷᱟᱹᱣ ᱥᱮ? ᱦᱳᱭ᱾ ᱟᱫᱚ ᱦᱚᱯᱚᱱ ᱮᱨᱟᱢ ᱜᱮ ᱨᱮᱵᱮᱱᱟᱭ ᱥᱮ ᱵᱟᱝᱟ? ᱦᱳᱭ, ᱚᱱᱟ᱾ ᱢᱟ ᱞᱟᱹᱭ ᱵᱟᱝ ᱨᱮᱵᱮᱱᱟᱢ ᱥᱮ ᱵᱟᱝᱟ? ᱫᱮᱠᱷᱟᱣ ᱢᱮ ᱠᱤᱱ ᱵᱤᱴᱤ᱾ ᱦᱮᱸ, ᱚᱱᱟ ᱫᱚ ᱠᱮᱢᱮᱨᱟ ᱫᱚ ᱱᱤᱛ ᱫᱚ ᱵᱚᱱᱫ ᱟᱠᱟᱱᱟ᱾ ᱚᱱᱟ ᱫᱚ ᱵᱚᱱᱫ ᱟᱠᱟᱱᱟ, ᱱᱚᱝᱠᱟ ᱜᱮ ᱨᱚᱲ᱾ ᱵᱚᱱᱫ ᱠᱟᱛᱮ ᱫᱚ ᱵᱟᱭ ᱜᱟᱱᱚᱜᱼᱟ᱾ ᱦᱳᱭ᱾ ᱮ ᱵᱟᱹᱵᱩ, ᱢᱟ ᱛᱚᱵᱮ ᱛᱤᱭᱟᱹᱜ ᱤᱫᱤ ᱜᱚᱫ ᱟᱹᱧ ᱠᱟᱹᱧ ᱢᱮᱱᱟᱜᱼᱟ᱾ ᱦᱟᱯᱮ, ᱨᱮᱵᱮᱱ ᱠᱟᱛᱷᱟ ᱵᱟᱹᱵᱤᱱ ᱞᱟᱹᱭ᱾ ᱢᱟ ᱵᱤᱴᱤ, ᱨᱮᱵᱮᱱ ᱠᱟᱱᱟ ᱥᱮ ᱵᱟᱝ? ᱮ ᱵᱟᱹᱵᱩ, ᱟᱡ ᱫᱚ ᱠᱚᱲᱟ ᱜᱤᱫᱽᱨᱟᱹ ᱚᱠᱚᱭᱮᱢ ᱠᱩᱥᱤᱭᱟᱠᱤᱱ ᱠᱟᱱᱟ? ᱞᱟᱹᱭ ᱠᱟᱹᱱᱟᱹᱧ᱾ ᱦᱳᱭ᱾ ᱚᱞ ᱧᱚᱜ ᱟᱠᱟᱫ ᱥᱮ ᱵᱟᱝ? ᱜᱮᱭᱟ, ᱩᱱᱤ ᱫᱚ ᱪᱟᱢᱴᱟ ᱧᱚᱜ᱾ ᱦᱳᱭ, ᱚᱞ ᱧᱚᱜ᱾ ᱚᱞ ᱧᱚᱜ ᱟᱠᱟᱫ᱾ ᱚᱞ ᱟᱠᱟᱫ ᱟᱭ ᱵᱟᱹᱵᱩ, ᱦᱟᱱᱮ ᱤᱭᱟᱹ ᱫᱷᱟᱹᱨᱤᱡ᱾ ᱚᱠᱟ ᱫᱷᱟᱹᱵᱤᱡ? 10 ᱴᱟᱠᱟ ᱫᱷᱟᱹᱨᱤᱡ᱾ 10 ᱴᱟᱠᱟ? ᱜᱟᱱᱚᱜᱼᱟ, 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 ᱜᱟᱱᱚᱜᱼᱟ᱾ ᱜᱟᱱᱚᱜᱼᱟ᱾ ᱟᱫᱚ ᱴᱷᱤᱠ ᱜᱮᱭᱟ ᱛᱚᱵᱮ᱾ ᱦᱮᱸ? ᱦᱳᱭ ᱵᱟᱹᱵᱩ᱾ ᱟᱹᱵᱤᱱ ᱢᱟ ᱯᱩᱨᱟᱹ ᱨᱮᱵᱮᱱ ᱢᱮᱱᱟᱜ ᱵᱤᱱᱟ᱾ ᱨᱮᱵᱮᱱ ᱢᱮᱱᱟᱜ ᱞᱤᱧᱟ᱾ ᱞᱟᱡᱟᱜ ᱠᱟᱱᱟᱭ᱾ ᱞᱟᱡᱟᱜ ᱠᱟᱱᱟᱭ᱾ ᱮ ᱵᱤᱴᱤ, ᱠᱚᱭᱚᱜ ᱧᱚᱜ ᱤᱧ ᱢᱮᱥᱮ᱾ ᱞᱟᱡᱟᱜ ᱠᱟᱱᱟᱭ ᱵᱟᱹᱵᱩ᱾ ᱟᱹᱞᱤᱧ ᱫᱚ ᱨᱤᱯᱳᱨᱴᱟᱨ ᱠᱟᱱᱟᱞᱤᱧ ᱵᱩᱡᱷᱟᱹᱣ, ᱟᱨ ᱱᱩᱠᱤᱱ ᱫᱚ ᱠᱮᱢᱮᱨᱟᱢᱮᱱ᱾ ᱴᱷᱤᱠ ᱜᱮᱭᱟ ᱛᱚᱵᱮ, ᱰᱨᱟᱭᱵᱷᱟᱨ ᱠᱚᱞᱤᱧ ᱵᱷᱮᱡᱟ ᱠᱚᱣᱟ, ᱦᱮᱸ? ᱦᱳᱭ ᱵᱟᱹᱵᱩ, ᱦᱳᱭ᱾ ᱵᱷᱮᱡᱟ ᱠᱟᱛᱮ ᱵᱚᱱ ᱥᱟᱵᱟ ᱦᱟᱸᱜ, ᱵᱮᱥ ᱴᱷᱤᱠ᱾ ᱫᱩᱱᱩᱞ ᱫᱟᱜ ᱠᱟᱛᱮ ᱞᱟᱝ ᱤᱫᱤ᱾ ᱦᱳᱭ᱾ ᱮ ᱵᱟᱹᱵᱩ, ᱪᱚᱞᱚ ᱚᱱᱟ ᱚᱱᱛᱮ ᱜᱮ ᱤᱫᱤ ᱦᱚᱴᱚ ᱠᱟᱹᱧ ᱯᱮ ᱟᱫᱚ᱾ ᱟᱪᱪᱷᱟ, ᱴᱷᱤᱠ ᱜᱮᱭᱟ ᱛᱚᱵᱮ᱾ ᱤᱫᱤ ᱦᱚᱴᱚ ᱠᱟᱢ᱾ ᱪᱚᱞᱚ᱾ ᱢᱟ, ᱥᱟᱵᱮ ᱛᱟᱞᱟᱝ, ᱥᱟᱵ᱾ ᱠᱮᱢᱮᱨᱟ ᱠᱚᱫᱚ ᱵᱟᱹᱵᱤᱱ ᱚᱱᱟ? ᱥᱟᱵᱮ᱾ ᱦᱚᱸ, ᱚᱱᱟ ᱠᱚᱫᱚ ᱱᱟᱜ ᱞᱤᱧ ᱚᱱᱮ, ᱤᱧ ᱫᱚ ᱵᱩᱰᱷᱤ ᱫᱚ ᱵᱟᱹᱧ ᱴᱟᱲᱟᱣ ᱫᱟᱲᱮᱭᱟᱜᱼᱟ, ᱤᱧ ᱫᱚ ᱥᱟᱵᱮᱭᱟ, ᱩᱱᱤ ᱱᱩᱭ ᱥᱟᱵ ᱮ ᱞᱚᱜᱚᱱ᱾ ᱟᱢ ᱱᱩᱭ ᱥᱟᱵ ᱮ᱾ ᱮ ᱵᱟᱹᱵᱩ, ᱵᱤᱴᱤ ᱫᱚ ᱛᱟᱲᱟᱢ ᱫᱟᱲᱮᱭᱟᱜ ᱠᱟᱱ ᱜᱮᱭᱟ ᱵᱟᱹᱵᱩ, ᱤᱧ ᱜᱮ ᱥᱟᱵ ᱦᱚᱪᱚᱭ᱾ ᱵᱟᱝᱟ, ᱥᱟᱵ, ᱪᱟᱞᱟᱣ ᱫᱟᱲᱮᱭᱟᱜ ᱠᱟᱱᱟ᱾ ᱟᱹᱞᱤᱧ ᱛᱤᱧ ᱟᱴᱠᱟᱣ ᱫᱟᱲᱮᱭᱟᱜ ᱠᱟᱱᱟ᱾ ᱪᱟᱞᱟᱜ, ᱫᱟᱲᱮᱭᱟᱜ ᱠᱟᱱᱟᱢ ᱥᱮ ᱵᱟᱝ? ᱦᱳᱭ, ᱫᱟᱲᱮᱭᱟᱜ ᱠᱟᱱᱟ᱾ ᱵᱟᱝ, ᱟᱢ ᱢᱤᱫ ᱫᱷᱟᱣ ᱱᱚᱛᱮ, ᱟᱢ ᱢᱤᱫ ᱫᱷᱟᱣ ᱱᱩᱭ ᱥᱟᱵᱮ ᱢᱮ᱾ ᱵᱟᱢ ᱥᱟᱵ ᱫᱟᱲᱮᱭᱟᱜ ᱠᱟᱱᱟ᱾ ᱥᱟᱵᱮ ᱢᱮ᱾ ᱪᱚᱞᱚ᱾ ᱦᱮᱸ? ᱛᱟᱲᱟᱢ ᱫᱟᱲᱮᱭᱟᱜ ᱠᱟᱱᱟ᱾ ᱵᱟᱭ ᱫᱟᱲᱮᱭᱟᱜ ᱠᱟᱱᱟ ᱪᱮ? ᱦᱤᱡᱩᱜ ᱢᱮ, ᱦᱤᱡᱩᱜ ᱢᱮ, ᱦᱤᱡᱩᱜ ᱢᱮ, ᱦᱤᱡᱩᱜ ᱢᱮ᱾ ᱱᱩᱠᱤᱱ ᱜᱮ, ᱱᱩᱜᱼᱩ ᱱᱩᱠᱤᱱ ᱜᱮ᱾ ᱱᱩᱜᱼᱩ ᱱᱩᱠᱤᱱ ᱜᱮ᱾ ᱦᱮᱸ? ᱱᱩᱠᱤᱱ ᱜᱮ ᱤᱧ ᱚᱸᱰᱮ ᱢᱟᱱᱮ ᱜᱩᱲᱫᱟᱹᱣ ᱴᱷᱮᱱ ᱠᱤᱱ ᱵᱟᱹᱜᱤᱭᱟᱹᱫᱤᱧ ᱛᱮ, ᱦᱚᱥᱯᱤᱴᱟᱞ ᱵᱟᱹᱠᱤᱱ ᱤᱫᱤ ᱞᱤᱫᱤᱧ ᱛᱮ, ᱟᱹᱠᱤᱱ ᱟᱨᱦᱚᱸ ᱠᱤᱱ ᱤᱱᱴᱟᱨᱵᱷᱤᱭᱩᱧ ᱠᱟᱱᱟ᱾ ᱱᱚᱛᱮ, ᱠᱮᱢᱮᱨᱟᱢᱮᱱ ᱯᱷᱳᱠᱟᱥ ᱛᱮ᱾ ᱟᱪᱪᱷᱟ, ᱪᱮᱫ ᱠᱷᱟᱹᱛᱤᱨ ᱜᱚᱢᱠᱮ ᱚᱱᱠᱟ ᱫᱚᱵᱤᱱ ᱨᱟᱹᱜᱤᱭᱟᱠᱟᱱᱟ? ᱪᱮᱫ ᱠᱷᱟᱹᱛᱤᱨ ᱭᱟ, ᱤᱧ ᱚᱸᱰᱮ ᱛᱟᱦᱮᱸ ᱠᱟᱱᱟ, ᱦᱚᱥᱯᱤᱴᱟᱞ ᱪᱮᱫᱟᱜ ᱵᱟᱹᱵᱤᱱ ᱤᱫᱤ? ᱱᱩᱭ ᱵᱟᱹᱵᱩ ᱤᱫᱤ ᱠᱤᱫᱤᱧ ᱛᱮ ᱱᱤᱛᱚᱜ ᱟᱨᱦᱚᱸ ᱟᱢᱤᱧ ᱯᱟᱸᱡᱟ ᱧᱟᱢ ᱠᱟᱜ ᱵᱤᱱᱟ᱾ ᱟᱪᱪᱷᱟ, ᱟᱹᱵᱤᱱ ᱵᱤᱱ ᱤᱫᱤ ᱠᱮᱫᱮᱭᱟ? ᱛᱤᱱ ᱡᱚᱠᱷᱟ ᱵᱤᱱ ᱤᱫᱤ ᱠᱮᱫᱮᱭᱟ? ᱤᱧ ᱫᱚᱧ ᱤᱫᱤ ᱠᱮᱫᱮᱭᱟ, ᱤᱧ ᱫᱚ ᱮᱠᱥᱤᱰᱮᱱᱴ ᱟᱹᱵᱤᱱ ᱦᱮᱡ ᱯᱚᱨᱮᱧ ᱤᱫᱤ ᱠᱮᱫᱮᱭᱟ, ᱱᱩᱭ ᱢᱟ ᱟᱹᱰᱤ ᱦᱟᱨᱠᱮᱛ ᱨᱮ ᱛᱟᱦᱮᱸ ᱞᱮᱱᱟ᱾ ᱵᱟᱝᱟ, ᱟᱹᱵᱤᱱ ᱫᱚ ᱢᱟᱲᱟᱝ ᱟᱸᱡᱚᱢ ᱵᱤᱱ, ᱦᱮᱞᱟ, ᱟᱹᱵᱤᱱ ᱠᱮᱢᱮᱨᱟᱢᱮᱱ ᱯᱷᱳᱠᱟᱥ ᱠᱚᱨᱚ᱾ ᱠᱮᱢᱮᱨᱟᱢᱮᱱ ᱯᱷᱳᱠᱟᱥ ᱠᱚᱨᱚ, ᱯᱷᱳᱠᱟᱥ᱾ ᱯᱷᱳᱠᱟᱥ ᱱᱟ ᱯᱷᱳᱠᱟᱥ, ᱫᱟᱞ ᱨᱟᱹᱯᱩᱫ ᱤᱫᱤ ᱛᱟᱵᱤᱱ ᱠᱮᱢᱮᱨᱟ᱾ ᱦᱟᱯᱮ, ᱫᱟᱞ ᱫᱚ ᱵᱟᱝ᱾ ᱢᱟᱱᱮ, ᱠᱟᱛᱷᱟ ᱦᱩᱭᱩᱜ ᱠᱟᱱᱟ, ᱧᱮᱞ ᱵᱤᱱ᱾ ᱦᱟᱯᱮ, ᱦᱟᱯᱮ, ᱟᱞᱚ ᱵᱤᱱ ᱵᱟᱡᱟᱜᱼᱟ᱾ ᱤᱧ ᱫᱚ ᱦᱚᱲ ᱮᱠᱥᱤᱰᱮᱱᱴ ᱠᱚᱜᱼᱟ, ᱦᱚᱲ ᱢᱟᱱᱮ ᱟᱡᱟᱜ ᱡᱤᱵᱚᱱ ᱥᱮ ᱞᱟᱹᱲᱦᱟᱹᱭᱟ, ᱦᱮᱸ᱾ ᱩᱱ ᱡᱚᱦᱚᱜ ᱟᱹᱵᱤᱱ ᱫᱚ ᱦᱚᱥᱯᱤᱴᱟᱞ ᱢᱟ ᱦᱚᱲ ᱫᱚ ᱥᱚᱦᱚᱡᱳᱜᱽ ᱠᱚᱣᱟ ᱵᱤᱱ, ᱥᱮ ᱟᱹᱵᱤᱱ ᱫᱚ ᱠᱮᱢᱮᱨᱟ ᱜᱮ ᱢᱟᱲᱟᱝ ᱩᱴᱷᱟᱹᱣ ᱠᱚᱣᱟ ᱵᱤᱱ? ᱟᱪᱪᱷᱟ, ᱵᱟᱹᱵᱩ᱾ ᱵᱟᱝᱟ, ᱠᱟᱛᱷᱟ ᱫᱚ ᱦᱩᱭᱩᱜ ᱠᱟᱱᱟ᱾ ᱵᱟᱹᱵᱩ, ᱱᱩᱭ 5000 ᱴᱟᱠᱟ ᱧᱟᱢ ᱦᱚᱪᱚᱧᱟ, ᱵᱟᱹᱵᱩ᱾ 5000 ᱴᱟᱠᱟ ᱧᱟᱢ ᱠᱟᱱᱟ, ᱢᱟᱱᱮ ᱱᱩᱭ ᱦᱚᱸ ᱵᱚᱠᱟ ᱵᱤᱱ ᱵᱮᱱᱟᱣ ᱵᱟᱝᱟ, ᱠᱟᱫᱮᱭᱟ᱾ ᱵᱷᱟᱭᱨᱟᱞ ᱛᱟᱭᱟᱞᱤᱧ ᱵᱷᱤᱰᱤᱭᱳ, ᱦᱚᱲ ᱠᱚ ᱮᱢᱚᱜᱼᱟ᱾ ᱚᱱᱟ ᱵᱤᱴᱤ ᱠᱤᱱ ᱡᱟᱶᱟᱭ ᱦᱚᱪᱚᱭᱟ ᱦᱟᱸᱜ᱾ ᱤᱧ ᱦᱤᱨᱳᱭᱤᱱ ᱥᱟᱞᱟᱜ ᱤᱧ ᱠᱟᱛᱷᱟᱜ ᱠᱟᱱ ᱛᱟᱦᱮᱸ, ᱚᱱᱟ ᱚᱠᱚᱭ ᱞᱟᱹᱭᱟᱫ ᱵᱤᱱᱟ? ᱚᱱᱟ ᱟᱲᱟᱜ ᱢᱟᱱᱟ ᱞᱮᱫ ᱵᱤᱱᱟᱹᱧ ᱥᱮ ᱟᱞᱚ ᱵᱤᱱ ᱟᱲᱟᱜᱟ? ᱟᱲᱟᱜ ᱵᱤᱱ ᱚᱱᱟ ᱦᱚᱸᱠᱤᱱ ᱟᱲᱟᱜ ᱟᱠᱟᱫ᱾ ᱵᱩᱡᱷᱟᱹᱣ ᱥᱮ ᱫᱟᱫᱟ ᱵᱷᱟᱭ, ᱱᱚᱜᱼᱚ ᱱᱚᱝᱠᱟ ᱱᱮᱛᱟᱨ ᱠᱮᱢᱮᱨᱟᱢᱮᱱ ᱢᱟᱲᱟᱝ ᱡᱟᱦᱟᱸ ᱛᱤᱱᱟᱹᱜ ᱟᱢ ᱢᱟᱱᱮ ᱮᱴᱠᱮᱴᱚᱬᱮ ᱧᱩᱨ ᱠᱚᱜ, ᱢᱟᱲᱟᱝ ᱱᱩᱠᱩ ᱫᱚ ᱯᱷᱳᱴᱳ ᱠᱚ ᱩᱴᱷᱟᱹᱣᱟ᱾ ᱢᱟᱲᱟᱝ ᱠᱚ ᱯᱷᱳᱠᱟᱥ ᱢᱮᱭᱟ, ᱦᱮᱸ, ᱯᱷᱳᱠᱟᱥ ᱢᱮᱭᱟ᱾ ᱛᱟᱨᱯᱚᱨᱮ ᱟᱫᱚ ᱠᱚ ᱢᱟᱱᱮ ᱜᱩᱡᱩᱜ ᱡᱚᱦᱚᱜ ᱠᱚ ᱠᱩᱞᱤ ᱢᱮᱭᱟ᱾ ᱠᱩᱞᱤ ᱢᱮᱭᱟ᱾ ᱵᱟᱝᱟ, ᱟᱫᱚ ᱠᱟᱛᱷᱟ ᱫᱚ ᱦᱩᱭᱩᱜ ᱠᱟᱱᱟ, ᱚᱠᱟ ᱞᱮᱠᱟᱢ ᱜᱚᱡ ᱮᱱᱟ ᱪᱮᱫ? ᱟᱪᱪᱷᱟ, ᱯᱩᱭᱥᱟᱹ ᱵᱤᱱ ᱧᱮᱞ ᱠᱟᱣᱱᱟ ᱥᱮ ᱵᱟᱝ? ᱵᱟᱝᱟ, ᱧᱮᱞ ᱠᱟᱣᱱᱟᱞᱤᱧ, ᱱᱩᱠᱤᱱ ᱠᱤᱱ ᱞᱟᱹᱭ ᱠᱮᱜᱼᱟ, ᱵᱟᱝ, ᱟᱹᱵᱤᱱ ᱫᱚ ᱤᱭᱩᱴᱩᱵᱽ ᱨᱮ ᱯᱩᱭᱥᱟᱹ ᱯᱮ ᱤᱱᱠᱚᱢᱮᱜᱼᱟ ᱢᱮᱱᱛᱮ ᱚᱱᱠᱟ ᱯᱮ ᱟᱲᱟᱜᱟ? ᱦᱟᱱᱟ ᱪᱮᱛᱟᱱ ᱨᱮ ᱞᱚᱞᱚ ᱫᱟᱜ ᱨᱮᱠᱚ ᱪᱷᱟᱸᱠᱟᱣ ᱵᱤᱱᱟ, ᱟᱨ ᱟᱨ ᱥᱮᱛᱟ ᱞᱤᱧ ᱡᱚᱱᱢᱚᱜᱼᱟ᱾ ᱥᱮᱛᱟ ᱞᱤᱧ ᱡᱚᱱᱢᱚᱜᱼᱟ, ᱚᱱᱟ ᱞᱟᱹᱭ ᱠᱷᱟᱹᱛᱤᱨ ᱵᱟᱹᱞᱤᱧ ᱤᱫᱤ ᱞᱮᱫᱮᱭᱟ ᱦᱚᱥᱯᱤᱴᱟᱞ᱾ ᱵᱟᱠᱷᱟᱱ ᱵᱤᱱ ᱤᱫᱤ ᱠᱤᱧᱟ᱾ ᱭᱟ, ᱢᱟᱲᱟᱝ ᱢᱟ ᱤᱧ ᱵᱤᱱ ᱧᱟᱢ ᱠᱤᱫᱤᱧᱟ, ᱢᱟᱲᱟᱝ ᱵᱤᱱ ᱤᱫᱤᱧᱟ ᱦᱚᱥᱯᱤᱴᱟᱞ᱾ ᱟᱨ ᱛᱟᱭᱚᱢ ᱛᱮᱵᱤᱱ ᱠᱩᱞᱤᱧᱟ᱾ ᱟᱪᱪᱷᱟ, ᱪᱮᱫ ᱞᱟᱹᱭ ᱧᱚᱜ ᱵᱤᱱ ᱵᱮᱥ ᱛᱮ᱾ ᱪᱮᱫ ᱞᱟᱹᱭ ᱥᱟᱱᱟᱭᱮᱫ ᱞᱤᱧᱟ? ᱦᱮᱸ? ᱚᱱ ᱜᱮᱭᱟ ᱛᱚ ᱱᱚᱣᱟ? ᱦᱮᱸ, ᱚᱱ ᱜᱮ, ᱚᱱ ᱜᱮ᱾ ᱦᱮᱞᱳ, ᱦᱮᱞᱳ᱾ ᱦᱮᱸ᱾ ᱟᱪᱪᱷᱟ, ᱱᱩᱭ ᱵᱩᱰᱷᱤ ᱫᱚᱵᱤᱱ ᱚᱠᱟ ᱛᱮᱵᱤᱱ ᱤᱫᱤᱭᱮ ᱠᱟᱱᱟ? ᱱᱩᱭ ᱫᱚ ᱵᱷᱚᱛᱟ, ᱵᱷᱚᱛᱟ ᱟᱹᱜᱩ᱾ ᱵᱷᱚᱛᱟ ᱟᱹᱜᱩ ᱵᱟᱹᱵᱩ ᱵᱤᱱ ᱤᱫᱤᱭᱮ ᱠᱟᱱᱟ ᱦᱟᱸᱜ᱾ ᱵᱟᱭ ᱛᱟᱲᱟᱢ ᱫᱟᱲᱮᱭᱟᱜ ᱠᱟᱱᱟ, ᱜᱚᱲᱚ ᱧᱚᱜ ᱟᱭ ᱠᱟᱱᱟ᱾ ᱟᱹᱞᱤᱧ ᱫᱚ ᱟᱨ ᱱᱩᱭ ᱠᱩᱲᱤ ᱜᱤᱫᱽᱨᱟᱹ ᱫᱚ? ᱱᱩᱭ ᱫᱚ ᱦᱟᱸᱜ ᱟᱹᱵᱤᱱ ᱴᱷᱮᱱᱮ ᱡᱟᱶᱟᱭᱟ᱾ ᱦᱳᱭ, ᱡᱟᱶᱟᱭᱮᱧ ᱵᱟᱹᱵᱩ᱾ ᱪᱮᱫ ᱠᱷᱟᱹᱛᱤᱨ ᱱᱟ? ᱞᱟᱹᱭ ᱟᱹᱠᱤᱱ ᱫᱟᱭᱟ ᱜᱮᱭᱟ ᱠᱤᱱ ᱥᱮ, ᱟᱹᱠᱤᱱ ᱵᱟᱹᱠᱤᱱ ᱡᱟᱶᱟᱭ ᱫᱟᱲᱮᱭᱟᱜᱼᱟ, ᱟᱫᱚ ᱟᱹᱞᱤᱧ ᱞᱤᱧ ᱫᱚᱦᱚᱭᱟ᱾ ᱟᱫᱚ ᱮ ᱵᱟᱹᱵᱩ᱾ ᱵᱷᱟᱹᱜᱤ ᱞᱤᱧ ᱤᱱᱠᱚᱢᱟ᱾ ᱮ ᱵᱟᱹᱵᱩ, ᱡᱚᱛᱚ ᱜᱮ ᱱᱟᱯᱟᱭ ᱪᱚᱨᱚᱠ ᱠᱤᱱ ᱧᱮᱞᱮᱫ ᱯᱮᱭᱟ᱾ ᱦᱚᱯᱚᱱ ᱨᱮᱱ ᱡᱟᱶᱟᱭ ᱡᱟᱶᱟᱭ ᱜᱮ ᱫᱚᱦᱚᱭ ᱯᱮ ᱥᱮ᱾ ᱵᱩᱰᱷᱤ ᱫᱚ ᱧᱮᱞᱟ ᱛᱟᱦᱮᱸ ᱠᱚᱲᱟ, ᱠᱚᱲᱟ ᱫᱚ᱾ ᱦᱚᱸ᱾ ᱢᱟᱱᱮ ᱟᱢ ᱚᱠᱟ ᱨᱮᱠᱤᱱ ᱧᱟᱢ ᱠᱮᱫ ᱢᱮᱭᱟ? ᱵᱩᱡᱷᱟᱹᱣ ᱫᱟᱫᱟ ᱦᱳᱭ᱾ ᱧᱮᱞᱮᱫ ᱠᱤᱱᱟ ᱯᱮ ᱱᱮᱛᱟᱨ ᱠᱟᱱ ᱡᱩᱜᱽ ᱨᱮ ᱱᱩᱜᱼᱩ ᱱᱩᱠᱩ ᱠᱮᱢᱮᱨᱟᱢᱮᱱ ᱯᱷᱳᱠᱟᱥ ᱠᱚᱨᱚ᱾ ᱦᱮᱸ᱾ ᱱᱩᱠᱩ ᱫᱚ ᱱᱤᱛ ᱫᱚ ᱱᱮᱛᱟᱨ ᱠᱟᱜ ᱰᱮᱴ ᱨᱮᱫᱚ, ᱦᱮᱸ, ᱱᱩᱠᱩ ᱫᱚ ᱵᱮᱥᱟᱜ ᱫᱚ ᱵᱟᱠᱚ ᱠᱟᱹᱢᱤᱭᱟ, ᱠᱷᱟᱹᱞᱤ, ᱟᱪᱪᱷᱟ, ᱵᱟᱹᱲᱤᱡᱟᱜ ᱠᱚ ᱠᱟᱹᱢᱤᱭᱟ᱾ ᱦᱮᱸ᱾ ᱡᱟᱦᱟᱸ ᱨᱮ ᱦᱚᱲᱮ ᱮᱠᱥᱤᱰᱮᱱᱴ, ᱟᱪᱪᱷᱟ, ᱠᱤ ᱡᱟᱦᱟᱸᱭ ᱦᱟᱲᱟᱢ ᱵᱩᱲᱦᱤ ᱚᱠᱟᱨᱮ, ᱦᱮᱸ, ᱦᱟᱹᱛᱤ ᱚᱲᱟᱜ ᱨᱟᱹᱯᱩᱫ ᱠᱚ, ᱦᱮᱸ, ᱮᱢᱟᱱ ᱠᱚ, ᱢᱟᱲᱟᱝ ᱱᱩᱠᱩ ᱫᱚ ᱯᱷᱳᱴᱳ ᱠᱚ ᱫᱚᱨᱠᱟᱨ ᱛᱟᱠᱚ, ᱦᱮᱸ, ᱢᱟᱲᱟᱝ ᱯᱤᱠᱪᱟᱨ ᱠᱚ ᱫᱚᱨᱠᱟᱨ ᱛᱟᱠᱚ᱾ ᱛᱟᱭᱚᱢ ᱛᱮ ᱦᱚᱲ ᱫᱚ, ᱢᱟᱱᱮ, ᱥᱚᱦᱚᱡᱳᱜᱤ ᱠᱚᱣᱟ ᱠᱚ ᱠᱤᱝᱵᱟ ᱵᱟᱝ, ᱟᱠᱚᱣᱟᱜ ᱫᱚ ᱵᱷᱤᱰᱤᱭᱳ ᱛᱟᱠᱚ ᱫᱚᱨᱠᱟᱨ᱾ ᱦᱳᱭ, ᱢᱟᱲᱟᱝ᱾ ᱵᱷᱤᱰᱤᱭᱳ ᱫᱚ ᱫᱚᱨᱠᱟᱨ᱾ ᱢᱟᱱᱮ ᱯᱩᱭᱥᱟᱹ ᱛᱮᱠᱚ ᱟᱥᱟ ᱦᱳᱭ, ᱠᱟᱜᱼᱟ᱾ ᱯᱩᱭᱥᱟᱹ᱾ ᱦᱮᱸ, ᱯᱩᱭᱥᱟᱹ ᱛᱮ᱾ ᱤᱭᱩᱴᱩᱵᱽ ᱨᱮ ᱱᱚᱝᱠᱟ ᱵᱷᱤᱰᱤᱭᱳ ᱟᱯᱞᱳᱰ ᱱᱚᱝᱠᱟ ᱛᱮᱠᱚ ᱢᱟᱭᱤᱱᱰ ᱥᱮᱴᱤᱝ ᱦᱩᱭ ᱠᱟᱜ ᱠᱚ᱾ ᱦᱮᱸ᱾ ᱢᱟᱲᱟᱝ ᱟᱠᱚ ᱫᱚ ᱢᱟᱱᱮ ᱵᱷᱤᱰᱤᱭᱳ ᱟᱯᱞᱳᱰ ᱨᱮᱱᱟᱜ ᱠᱚ ᱴᱟᱠᱟ ᱛᱟᱠᱚ ᱫᱚᱨᱠᱟᱨ᱾ ᱟᱪᱪᱷᱟ, ᱟᱪᱪᱷᱟ᱾ ᱱᱩᱠᱩ ᱦᱚᱲ ᱡᱟᱦᱟᱱᱟᱜ ᱨᱮ ᱮᱠᱥᱤᱰᱮᱱᱴ ᱠᱚᱜᱼᱟ ᱠᱚ ᱠᱤ ᱡᱟᱦᱟᱸ ᱪᱤᱠᱟᱹ ᱵᱤᱯᱚᱫ ᱟᱯᱚᱫ ᱴᱷᱤᱠ ᱧᱩᱨ ᱟᱢ ᱞᱟᱹᱭ ᱠᱚᱜᱼᱟ ᱠᱚ, ᱠᱟᱜ ᱯᱩᱨᱟᱹ ᱴᱷᱤᱠ ᱱᱚᱣᱟ ᱟᱢ ᱫᱚ ᱞᱟᱹᱭ ᱢᱟᱱᱮ ᱠᱟᱜ᱾ ᱥᱚᱦᱚᱡᱳᱜᱽ ᱱᱟᱥᱮᱱᱟᱜ ᱦᱚᱸ ᱵᱟᱠᱚ ᱨᱤᱠᱟᱹᱭᱮᱫᱼᱟ᱾ ᱠᱮᱢᱮᱨᱟᱢᱮᱱ ᱯᱷᱳᱠᱟᱥ ᱠᱟᱨᱚ, ᱯᱷᱳᱠᱟᱥ ᱠᱟᱨᱚ᱾ ᱚᱱᱟ ᱫᱚ ᱤᱱᱟᱹ ᱜᱮ ᱫᱚᱦᱚ ᱛᱚᱯᱟᱜ ᱜᱤᱰᱤ ᱠᱟᱛᱮ᱾ ᱵᱟᱝᱟ, ᱢᱟᱹᱭ᱾ ᱟᱹᱵᱤᱱ ᱫᱚ ᱠᱷᱟᱹᱞᱤ ᱜᱮᱠᱤᱱ ᱮᱲᱮᱡ ᱵᱮᱱᱟ, ᱱᱩᱠᱤᱱ ᱫᱚ ᱟᱹᱠᱤᱱᱟᱜ ᱯᱩᱭᱥᱟᱹ ᱠᱷᱟᱹᱛᱤᱨ᱾ ᱵᱟᱝᱟ, ᱱᱩᱭ ᱫᱚ